ᱤᱭᱟᱹ, ᱵᱟᱹᱧ ᱵᱟᱲᱟᱭᱟ᱾ ᱵᱟᱢ ᱵᱟᱲᱟᱭᱟ? ᱵᱟᱢ ᱵᱟᱲᱟᱭᱟ? ᱞᱟᱹᱭ ᱢᱮ ᱞᱚᱜᱚᱱ, ᱞᱟᱹᱭ ᱢᱮ ᱞᱚᱜᱚᱱ, ᱚᱠᱚᱭ ᱠᱚᱲᱟᱭ ᱦᱮᱡ ᱞᱮᱱᱟ ᱛᱤᱨᱮ? ᱞᱟᱹᱭ ᱢᱮ ᱞᱚᱜᱚᱱ᱾ ᱮ ᱵᱩᱰᱷᱤ, ᱮᱭᱟ ᱵᱤᱱ ᱪᱤᱠᱟᱹᱜ ᱠᱟᱱᱟ? ᱮ ᱦᱟᱲᱟᱢ, ᱱᱟᱰᱮ ᱦᱮᱡ ᱞᱮᱱ ᱢᱮ, ᱡᱚᱛᱚᱣᱟᱜ ᱪᱟᱵᱟᱭᱮᱱᱟ᱾ ᱦᱮᱸ ᱱᱟ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱵᱤᱴᱤ ᱢᱟ ᱩᱞᱟᱹᱭᱮᱫ᱾ ᱩᱞᱟᱹᱭᱮᱫᱼᱟ? ᱦᱳᱭ, ᱵᱚᱦᱚᱜ ᱟᱹᱪᱩᱨᱚᱜ ᱠᱟᱱ ᱛᱟᱭᱟ ᱟᱨ ᱩᱞᱟᱹᱭᱮᱫ᱾ ᱮᱱᱟ ᱞᱟᱹᱭ ᱢᱮ, ᱪᱤᱠᱟᱹᱛᱮᱢ ᱩᱞᱟᱹᱭ ᱠᱮᱜᱼᱟ? ᱞᱟᱹᱭ ᱢᱮ ᱢᱟᱥᱮ᱾ ᱦᱮᱸ ᱱᱟ᱾ ᱪᱤᱠᱟᱹᱛᱮ ᱞᱟᱡ ᱜᱷᱟᱱᱴᱟ ᱠᱟᱱ ᱛᱤᱧ ᱛᱟᱦᱮᱸᱫ? ᱞᱟᱡ ᱜᱷᱟᱱᱴᱟᱜ ᱠᱟᱱ ᱛᱟᱢ ᱛᱟᱦᱮᱸᱫ? ᱪᱤᱠᱟᱹᱛᱮ ᱞᱟᱡ ᱫᱚ ᱜᱷᱟᱱᱴᱟᱭᱮᱱ ᱛᱟᱢᱟ? ᱤᱱᱠᱟᱹᱛᱮ ᱜᱷᱟᱱᱴᱟ ᱜᱚᱫ ᱮᱱ ᱛᱟᱢᱟ ᱵᱟᱝ? ᱦᱮᱸ ᱵᱩᱰᱷᱤ, ᱵᱮᱥ ᱵᱮᱥ ᱛᱮ ᱠᱩᱞᱤᱭᱮᱢ, ᱵᱟᱠᱷᱟᱱ ᱟᱢ ᱦᱚᱸ ᱱᱟᱧ ᱠᱟᱹᱲᱯᱩ ᱥᱤᱫᱷᱟᱹ ᱢᱮᱭᱟ᱾ ᱠᱩᱞᱤ ᱠᱟᱫᱟ ᱮᱱᱟ ᱵᱟᱨᱚ ᱵᱤᱫᱷᱩᱣᱟᱹ, ᱞᱟᱹᱭ ᱢᱮᱥᱮ᱾ ᱵᱟᱢ ᱞᱟᱹᱭ ᱫᱟᱲᱮᱭᱟᱜ ᱠᱟᱱᱟ ᱵᱟᱝ? ᱵᱟᱝ᱾ ᱭᱟ, ᱟᱢᱟᱜ ᱚᱲᱟᱜ ᱠᱷᱚᱱ ᱜᱮ ᱵᱟᱹᱞᱤᱧ ᱚᱰᱚᱠ ᱦᱚᱪᱚ ᱟᱢ ᱠᱟᱱ ᱛᱟᱦᱮᱸᱫ, ᱪᱮᱫ ᱞᱮᱠᱟ ᱨᱮ ᱱᱚᱝᱠᱟ ᱦᱩᱭᱱᱟ? ᱦᱳᱭ᱾ ᱮ ᱵᱤᱴᱤ, ᱟᱢ ᱫᱚ ᱠᱷᱚᱱ ᱵᱮᱲᱟ ᱨᱟᱠᱟᱵ ᱠᱷᱚᱱ ᱜᱮ ᱥᱟᱡᱟᱣ ᱜᱮ, ᱥᱟᱡᱟᱣ ᱜᱮ᱾ ᱨᱟᱪᱟ ᱡᱚᱜ ᱠᱚᱫᱚ ᱵᱟᱝᱟ, ᱵᱟᱹᱴᱤ ᱜᱟᱥᱟᱣ ᱠᱚᱫᱚ ᱵᱟᱝᱟ, ᱠᱷᱟᱹᱞᱤ ᱵᱮᱨᱮᱫ ᱛᱚᱨᱟ ᱠᱷᱚᱱ ᱥᱟᱡᱟᱣ ᱜᱮ᱾ ᱮ ᱵᱟ, ᱟᱫᱚ ᱟᱭᱳ ᱨᱟᱪᱟ ᱫᱚ ᱡᱚᱜ ᱠᱟᱜ ᱫᱚ᱾ ᱦᱮᱸ, ᱟᱫᱚ ᱩᱱᱤ ᱜᱮᱢ ᱠᱚᱭᱚᱜ ᱠᱟᱭᱟ, ᱩᱱᱤ ᱫᱚ ᱵᱩᱲᱦᱤ ᱪᱟᱵᱟᱭᱮᱱ ᱫᱚ, ᱟᱫᱚ ᱟᱢ ᱫᱚ ᱚᱲᱟᱜ ᱨᱮᱜᱮ ᱱᱟᱦᱟᱜ ᱞᱤᱧ ᱫᱚᱦᱚ ᱠᱟᱢᱟ ᱵᱟ᱾ ᱨᱟᱪᱟ ᱡᱚᱜ, ᱵᱟᱹᱴᱤ ᱜᱟᱥᱟᱣ, ᱱᱚᱣᱟ ᱠᱚᱫᱚᱢ ᱪᱮᱫᱚᱜᱼᱟ ᱥᱮ? ᱡᱟᱶᱟᱭ ᱚᱲᱟᱜ ᱠᱚᱨᱮ ᱫᱚ ᱱᱟᱦᱟᱜ ᱱᱚᱣᱟ ᱫᱚᱠᱚ ᱞᱟᱹᱭᱟᱢᱟ ᱵᱟ᱾ ᱱᱚᱣᱟ ᱵᱟᱢ ᱪᱷᱩᱴᱟᱹᱣ ᱞᱮᱱᱠᱷᱟᱱ ᱩᱱᱠᱩ ᱪᱮᱫ ᱠᱚ ᱢᱮᱱᱟ? ᱟᱭᱳ ᱵᱟᱵᱟ ᱚᱲᱟᱜ ᱠᱷᱚᱱ ᱫᱚ ᱱᱚᱝᱠᱟᱢ ᱪᱮᱫ ᱟᱹᱜᱩ ᱠᱟᱜᱼᱟ ᱵᱟ? ᱚ, ᱛᱚᱵᱮ ᱢᱟ ᱴᱷᱤᱠ ᱜᱮᱭᱟ, ᱠᱟᱹᱢᱤᱭᱟᱹᱧ ᱦᱟᱸᱜ᱾ ᱦᱚᱸ᱾ ᱤᱭᱟᱹ, ᱟᱨ ᱟᱢ ᱟᱭᱳ ᱫᱚ ᱚᱠᱟᱭᱮᱱᱟ? ᱵᱟᱲᱜᱮ ᱥᱮᱱᱮ ᱪᱟᱞᱟᱣ ᱠᱟᱱᱟ᱾ ᱵᱟᱲᱜᱮ ᱥᱮᱱᱮ ᱪᱟᱞᱟᱣ ᱠᱟᱱᱟ ᱵᱟ? ᱴᱷᱤᱠ ᱜᱮᱭᱟ, ᱩᱱᱤ ᱞᱟᱹᱭᱟᱭ ᱢᱮ ᱱᱟᱦᱟᱜ, ᱵᱟᱵᱟ ᱫᱚ ᱪᱟᱞᱟᱣ ᱠᱟᱱᱟ ᱵᱟᱹᱫᱽ ᱥᱮᱱ, ᱛᱤᱱᱟᱹᱜ ᱦᱮᱲᱦᱮᱫ ᱢᱩᱞᱤᱭᱟᱹ ᱠᱚ ᱦᱤᱡᱩᱜ ᱠᱟᱱᱟ ᱩᱱᱠᱩ ᱧᱮᱞ, ᱦᱳᱭ᱾ ᱦᱚᱸ᱾ ᱟᱨ ᱚᱱᱮ ᱚᱱᱠᱟᱧ ᱞᱟᱹᱭᱟᱢ ᱠᱟᱱᱟ, ᱠᱷᱟᱹᱞᱤ ᱫᱤᱱ ᱥᱟᱨᱟ ᱜᱮ ᱥᱟᱡᱟᱣ ᱜᱮ, ᱥᱟᱡᱟᱣ ᱜᱮ᱾ ᱮᱭᱳ, ᱵᱟᱵᱟ ᱪᱮᱫ ᱞᱟᱹᱭ ᱠᱮᱜᱼᱟ? ᱦᱳᱭ᱾ ᱪᱮᱫ ᱮ ᱞᱟᱹᱭ ᱠᱮᱜᱼᱟ? ᱩᱱᱤ ᱫᱚ ᱢᱩᱞᱤᱭᱟᱹ ᱧᱮᱞ ᱪᱟᱞᱟᱣ ᱠᱟᱱᱟᱭ᱾ ᱢᱩᱞᱤᱭᱟᱹ ᱧᱮᱞ? ᱦᱳᱭ᱾ ᱟᱨ ᱟᱢ ᱫᱚ ᱥᱚᱠᱛᱚᱢ ᱥᱟᱡᱟᱜ ᱠᱟᱱᱟ᱾ ᱢᱟ ᱢᱮᱛᱟᱜ ᱢᱮ, ᱚᱱᱟ ᱜᱩᱨᱤᱡ ᱤᱫᱤ ᱦᱚᱴᱚ ᱠᱟᱜ ᱢᱮᱥᱮ ᱵᱟᱲᱜᱮ ᱥᱮᱫ᱾ ᱠᱷᱚᱛ ᱠᱷᱟᱲᱟ ᱚᱱᱟ᱾ ᱤᱭᱟᱹ ᱫᱚ ᱟᱢᱮᱢ ᱤᱫᱤ ᱠᱮᱫ ᱫᱚ᱾ ᱦᱳᱭ, ᱟᱢ ᱫᱚ ᱤᱧ ᱜᱮ ᱠᱚᱭᱚᱜ ᱠᱟᱹᱧ ᱢᱮ᱾ ᱱᱚᱣᱟ ᱠᱟᱹᱢᱤ ᱠᱚᱫᱚ ᱵᱟᱢ ᱪᱮᱫ ᱡᱚᱝᱟᱜᱼᱟ ᱥᱮ, ᱡᱟᱦᱟᱸ ᱛᱤᱥᱮᱢ ᱡᱟᱶᱟᱭ ᱞᱮᱱᱠᱷᱟᱱ ᱤᱱᱟᱹ ᱦᱤᱞᱳᱜ ᱫᱚ ᱱᱟᱦᱟᱜ ᱨᱚᱲᱮᱢ ᱫᱤᱯᱤᱞ ᱟᱹᱜᱩᱣᱟᱹᱧᱟ ᱱᱟᱦᱟᱜ ᱵᱟ᱾ ᱞᱟᱹᱭᱟᱢ ᱦᱟᱱᱠᱟ ᱠᱚ ᱢᱤᱛᱟᱹᱧ ᱠᱟᱱᱟ ᱭᱳ, ᱦᱟᱱᱠᱟ ᱠᱚ ᱢᱤᱛᱟᱹᱧ ᱠᱟᱱᱟ, ᱛᱮᱦᱮᱧ ᱜᱟᱯᱟ ᱠᱷᱚᱱᱮᱢ ᱪᱷᱩᱴᱟᱹᱜᱼᱟ ᱛᱚᱵᱮ ᱛᱚ ᱠᱟᱹᱢᱤ ᱫᱚ ᱪᱮᱫ ᱠᱮᱭᱟ᱾ ᱟᱢ ᱢᱟ ᱠᱷᱟᱹᱞᱤ ᱥᱚᱡᱚᱜ ᱜᱮ ᱥᱚᱡᱚᱜ ᱜᱮ᱾ ᱦᱮᱲᱦᱮᱫ ᱛᱮᱱᱟᱜ ᱪᱟᱞᱟᱜ ᱢᱮ ᱫᱟᱠᱟ ᱡᱚᱢ ᱛᱮ᱾ ᱡᱟᱦᱟᱸ ᱜᱮ ᱢᱩᱞᱤᱭᱟᱹ ᱛᱮᱱᱟᱜ ᱤᱧ ᱫᱚ ᱦᱮᱲᱦᱮᱫ ᱠᱚᱫᱚ ᱵᱟᱹᱧ ᱫᱟᱲᱮᱭᱟᱜᱼᱟ᱾ ᱵᱟᱢ ᱫᱟᱲᱮᱭᱟᱜᱼᱟ? ᱛᱤᱥ ᱪᱚ ᱟᱫᱚᱢ ᱪᱮᱫ? ᱱᱚᱣᱟ ᱵᱷᱟᱫᱚᱨ ᱵᱚᱸᱜᱟ ᱪᱮᱫ ᱥᱤᱛᱩᱝ ᱮ ᱟᱲᱟᱜ ᱟᱠᱟᱜᱼᱟ, ᱚᱱᱟ ᱨᱮᱜᱮ ᱱᱩᱠᱩ ᱦᱮᱲᱦᱮᱫ ᱠᱚᱫᱚ ᱩᱸᱜᱩᱫ ᱜᱮ ᱵᱟᱠᱚ ᱩᱸᱜᱩᱫ ᱫᱟᱲᱮᱭᱟᱜ ᱠᱟᱱᱟ᱾ ᱱᱟᱥᱮᱱᱟᱜ ᱠᱚ ᱩᱸᱜᱩᱫ ᱠᱟᱱ ᱛᱮᱠᱷᱟᱱ ᱜᱮ ᱟᱹᱰᱤ ᱡᱳᱨ ᱥᱤᱛᱩᱝ ᱠᱟᱱ ᱫᱚ᱾ ᱦᱟᱯᱮ, ᱚᱱᱟ ᱢᱟᱫ ᱵᱩᱴᱟᱹ ᱥᱮᱫ ᱨᱮᱜᱮᱧ ᱫᱩᱲᱩᱵ ᱡᱤᱨᱟᱹᱣ ᱞᱮᱱ ᱜᱮ᱾ ᱮ, ᱨᱟᱢᱫᱩ ᱵᱚᱠᱚᱧ᱾ ᱦᱚᱸ ᱫᱟ᱾ ᱦᱮᱡ ᱞᱮᱱ ᱜᱮᱥᱮ᱾ ᱟᱹᱰᱤ ᱫᱤᱱ ᱯᱚᱨᱮ ᱧᱮᱯᱮᱞ᱾ ᱟᱹᱰᱤ ᱫᱤᱱ ᱯᱚᱨᱮ ᱧᱮᱯᱮᱞ, ᱚᱱᱟᱜᱤᱧ ᱢᱮᱱᱮᱫᱼᱟ, ᱦᱟᱯᱮ, ᱜᱟᱯᱟᱞ ᱢᱟᱨᱟᱣ ᱧᱚᱜᱚᱜ ᱛᱟᱨᱟᱜ ᱢᱮ᱾ ᱱᱚᱜᱼᱚᱭ ᱫᱟᱜ ᱢᱟᱭ ᱫᱟᱜ ᱠᱮᱫ, ᱚᱠᱟ ᱞᱮᱠᱟᱭ ᱫᱟᱜ ᱠᱮᱫ, ᱵᱟᱹᱫᱽ ᱨᱮᱢᱟ ᱫᱟᱜ ᱢᱟ ᱵᱟᱝ ᱛᱚᱸᱵᱟ ᱞᱮᱱ᱾ ᱵᱟᱹᱫᱽ ᱨᱮᱢᱟ ᱫᱟᱜ ᱢᱟ ᱵᱟᱝ ᱛᱚᱸᱵᱟ ᱞᱮᱱ ᱵᱟ᱾ ᱦᱮᱸ, ᱚᱱᱟᱜᱤᱧ ᱧᱮᱞ ᱜᱤᱧ ᱦᱮᱡ ᱞᱮᱱᱟ, ᱫᱟᱜ ᱠᱚ ᱛᱤᱱᱟᱹᱜ ᱜᱟᱱ ᱛᱚᱸᱵᱟᱭᱮᱱᱟ, ᱫᱩᱥᱨᱟᱹ ᱦᱩᱱᱟᱹᱝ ᱥᱟᱨᱚ ᱜᱮ ᱪᱟᱯᱟᱫ ᱦᱩᱭ ᱠᱚᱜᱼᱟ, ᱟᱫᱚ ᱫᱟᱜ ᱢᱟ ᱵᱟᱹᱪᱩᱜ᱾ ᱟᱫᱚ ᱦᱟᱯᱮ ᱛᱤᱥᱮ ᱫᱟᱜᱮᱜᱼᱟ, ᱮᱨ ᱢᱟ ᱱᱟᱦᱟᱜ ᱦᱩᱭᱩᱜ ᱜᱮᱭᱟ ᱥᱟᱨᱚ ᱢᱟ ᱟᱫᱚ᱾ ᱮ ᱨᱟᱢᱫᱩ ᱵᱚᱠᱚᱧ, ᱤᱧ ᱦᱚᱸᱧ ᱨᱟᱪᱟᱜ ᱵᱟᱲᱟ ᱦᱚᱪᱚ ᱟᱠᱟᱫ ᱠᱚᱣᱟ᱾ ᱚ ᱦᱚᱸ, ᱦᱮᱲᱦᱮᱫ ᱦᱚᱪᱚ ᱟᱠᱟᱫ ᱠᱚᱣᱟ ᱦᱮᱲᱦᱮᱫ ᱛᱟᱦᱞᱮ ᱵᱟᱲᱟ ᱧᱚᱜ ᱦᱚᱪᱚ ᱟᱠᱟᱫ ᱠᱚᱣᱟᱹᱧ᱾ ᱦᱳᱭ, ᱟᱞᱮ ᱜᱷᱟᱥ ᱫᱚ ᱜᱷᱟᱥ ᱞᱮᱱ ᱜᱮᱭᱟ, ᱟᱫᱚ ᱵᱟᱞᱮ ᱦᱮᱲᱦᱮᱫ ᱞᱮᱭᱟ, ᱵᱟᱛᱟᱣ ᱠᱮᱜᱼᱟ ᱞᱮ ᱤᱱᱠᱟᱹ ᱛᱮᱜᱮ᱾ ᱤᱱᱠᱟᱹ ᱛᱮᱜᱮ ᱯᱮ ᱵᱟᱛᱟᱣ ᱠᱮᱜᱼᱟ? ᱟᱫᱚ ᱫᱟᱜ ᱜᱮ ᱵᱟᱹᱪᱩᱜ, ᱪᱤᱠᱟᱹᱢ ᱦᱮᱲᱦᱮᱫᱟ? ᱨᱚᱦᱚᱲᱚᱜ ᱠᱚᱨᱮ ᱠᱚ ᱟᱹᱲᱤᱥᱚᱜᱼᱟ ᱢᱩᱞᱤᱭᱟᱹ᱾ ᱮ ᱨᱟᱢᱫᱩ ᱵᱚᱠᱚᱧ, ᱡᱟᱣ ᱢᱟ ᱟᱞᱮ ᱴᱚᱞᱟ ᱥᱮᱱᱮᱢ ᱦᱮᱡ ᱵᱟᱲᱟᱜ ᱜᱮ ᱛᱟᱦᱮᱱ, ᱟᱨ ᱱᱮᱛᱟᱨ ᱢᱟ ᱦᱮᱡ ᱜᱮ ᱵᱟᱢ ᱦᱮᱡ ᱵᱟᱲᱟᱜ ᱠᱟᱱ ᱫᱚ᱾ ᱮ ᱫᱟ, ᱟᱫᱚ ᱵᱟᱹᱧ ᱦᱤᱡᱩᱜ ᱠᱟᱱᱟ ᱡᱟᱹᱥᱛᱤ ᱱᱮᱛᱟᱨ, ᱚᱱᱠᱟ ᱵᱟᱭ ᱫᱟᱬᱟᱱ ᱥᱟᱱᱟᱧ ᱠᱟᱱᱟ ᱥᱮ᱾ ᱟᱪᱪᱷᱟ, ᱟᱪᱪᱷᱟ᱾ ᱟᱫᱚ ᱪᱮᱫ ᱞᱮᱠᱟ, ᱱᱟᱯᱟᱭ ᱜᱮ ᱚᱲᱟᱜ ᱠᱚᱨᱮ? ᱦᱳᱭ, ᱱᱟᱯᱟᱭ ᱵᱟᱲᱟ ᱜᱮ᱾ ᱟᱨ ᱱᱚᱜᱼᱚ ᱱᱚᱝᱠᱟ ᱢᱟ ᱦᱮᱡ ᱦᱚᱸ ᱵᱟᱢ ᱦᱮᱡ ᱵᱟᱲᱟᱜ ᱠᱟᱱ ᱫᱚ, ᱵᱤᱴᱤ ᱦᱚᱸᱭ ᱦᱟᱨᱟ ᱡᱩᱣᱟᱹᱱ ᱤᱫᱤᱭᱮᱱᱟ᱾ ᱚ, ᱜᱳᱯᱟᱞ ᱫᱟ ᱛᱟᱦᱞᱮ ᱦᱟᱨᱟ ᱡᱩᱣᱟᱹᱱ ᱠᱟᱱᱟᱭ ᱵᱟ? ᱦᱳᱭ, ᱨᱟᱢᱫᱩ ᱵᱚᱠᱚᱧ, ᱦᱟᱨᱟ ᱡᱩᱣᱟᱹᱱ ᱠᱟᱱᱟᱭ᱾ ᱟᱫᱚᱧ ᱢᱮᱱᱮᱫᱼᱟ, ᱡᱩᱫᱤ ᱡᱩᱣᱟᱹᱱ ᱟᱠᱟᱱ ᱠᱷᱟᱱ ᱫᱚ ᱵᱚ ᱡᱟᱶᱟᱭ ᱠᱟᱭ ᱠᱷᱟᱱ ᱫᱚ ᱱᱟᱯᱟᱭ ᱦᱩᱱᱟᱹᱝ᱾ ᱮ ᱜᱳᱯᱟᱞ ᱫᱟ, ᱟᱞᱮ ᱴᱷᱮᱱ ᱨᱮᱱ ᱠᱩᱲᱤ ᱜᱤᱫᱽᱨᱟᱹ ᱢᱟ ᱡᱷᱚᱛᱚ ᱠᱚ ᱠᱷᱟᱨᱟᱯ ᱪᱟᱵᱟᱭᱮᱱᱟ᱾ ᱪᱤᱠᱟᱹᱛᱮ? ᱪᱤᱠᱟᱹᱛᱮ? ᱱᱚᱜᱼᱚᱭ ᱡᱟᱛᱨᱟ ᱯᱟᱛᱟ, ᱚᱠᱟ ᱨᱮᱜᱮ ᱡᱟᱛᱨᱟ ᱚᱸᱰᱮ ᱜᱮᱠᱚ ᱪᱟᱞᱟᱜ ᱠᱟᱱ, ᱚᱠᱟ ᱨᱮᱜᱮ ᱯᱟᱛᱟ, ᱚᱠᱟ ᱨᱮᱜᱮ ᱰᱟᱹᱵᱩᱞ, ᱚᱠᱟ ᱨᱮᱜᱮ ᱦᱟᱱᱮ ᱚᱨᱠᱮᱥᱴᱨᱟ ᱥᱮ ᱪᱮᱫ ᱠᱚᱠᱚ ᱢᱮᱱᱮᱫ, ᱦᱮᱸ᱾ ᱚᱸᱰᱮ ᱠᱚ ᱪᱟᱞᱟᱜ ᱠᱟᱱ, ᱦᱟᱱᱮ ᱡᱷᱚᱛᱚ ᱜᱮ ᱥᱩᱴ ᱠᱚ ᱦᱟᱨᱟᱲᱮᱫ, ᱚᱠᱚᱭ ᱫᱚ ᱠᱚᱲᱟ, ᱚᱠᱚᱭ ᱫᱚ ᱠᱩᱲᱤ, ᱪᱤᱱᱦᱟᱹᱣ ᱵᱟᱢ ᱪᱤᱱᱦᱟᱹᱣ ᱠᱚᱣᱟ᱾ ᱜᱮ ᱵᱟᱢ ᱪᱤᱱᱦᱟᱹᱣ ᱚᱱᱠᱟ ᱚᱱᱠᱟᱛᱮ ᱜᱚᱴᱟ ᱟᱞᱮ ᱴᱚᱞᱟ ᱨᱮᱱ ᱠᱩᱲᱤ ᱫᱚᱠᱚ ᱵᱚᱫᱱᱟᱢ ᱪᱟᱵᱟᱭᱮᱱᱟ᱾ ᱤᱧ ᱡᱟᱦᱟᱸ ᱠᱚᱨᱮ ᱠᱚ ᱢᱤᱛᱟᱹᱧᱟ, "ᱱᱩᱠᱩ ᱠᱩᱲᱤ ᱫᱚ ᱟᱯᱮ ᱨᱮᱱ ᱥᱮ?" ᱟᱫᱚᱧ ᱞᱟᱹᱭᱟ, "ᱦᱳᱭ, ᱟᱞᱮ ᱨᱮᱱ ᱫᱚ ᱟᱞᱮ ᱨᱮᱱ ᱜᱮ, ᱱᱩᱠᱩ ᱢᱟ ᱪᱮᱛᱟ ᱦᱟᱸᱰᱮ ᱱᱟᱝᱠᱟ ᱥᱮ ᱱᱟᱝᱠᱟ᱾" ᱚᱱᱟᱛᱤᱧ ᱢᱮᱱᱮᱫᱼᱟ, ᱢᱟᱹᱭ ᱡᱩᱫᱤ ᱯᱮᱲᱟ ᱠᱚᱠᱚ ᱞᱟᱜᱟᱜ ᱠᱷᱟᱱ ᱠᱤᱵᱟ ᱡᱟᱦᱟᱸ ᱠᱚᱨᱮ ᱵᱚ ᱧᱟᱢ ᱠᱚ ᱠᱷᱟᱱ ᱫᱚᱵᱚ ᱡᱟᱶᱟᱭ ᱜᱤᱰᱤ ᱠᱟᱭᱟ, ᱵᱟᱠᱷᱟᱱ ᱚᱲᱟᱜ ᱨᱮ ᱛᱟᱦᱮᱱᱟ ᱵᱟᱠᱷᱟᱱ ᱫᱚ ᱱᱚᱜᱼᱚ ᱱᱚᱝᱠᱟ ᱠᱚ ᱠᱷᱟᱨᱟᱯᱚᱜ ᱠᱟᱱᱟ᱾ ᱮ ᱨᱟᱢᱫᱩ ᱵᱚᱠᱚᱧ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ᱾ ᱟᱨ ᱵᱤᱴᱤ ᱫᱚ ᱚᱱᱠᱟ ᱫᱚ ᱫᱟᱬᱟ ᱫᱚ ᱚᱱᱠᱟ ᱱᱟᱦᱟᱜ ᱵᱟᱹᱞᱤᱧ ᱫᱟᱬᱟ ᱵᱟᱲᱟ ᱦᱚᱪᱚᱣᱟᱭ ᱜᱮᱭᱟ᱾ ᱚ ᱦᱚᱸ, ᱦᱳᱭ, ᱢᱮᱱᱟᱜ ᱟᱠᱟᱫᱮ ᱨᱮ, ᱢᱟᱱᱮ ᱚᱲᱟᱜ ᱠᱷᱚᱱ ᱡᱟᱹᱥᱛᱤ ᱟᱞᱚᱵᱤᱱ ᱩᱰᱩᱠ ᱦᱚᱪᱚᱣᱟᱭᱟ, ᱜᱟᱛᱮ ᱠᱚ ᱥᱟᱶ ᱡᱟᱹᱥᱛᱤ ᱟᱞᱚᱵᱤᱱ ᱜᱟᱛᱮ ᱦᱚᱪᱚᱣᱟᱭᱟ, ᱵᱟᱠᱷᱟᱱ ᱢᱟᱱᱮ ᱟᱞᱮ ᱴᱷᱮᱱ, ᱟᱞᱮ ᱴᱚᱞᱟ ᱨᱮᱱ ᱦᱚᱸ ᱢᱤᱫ ᱦᱚᱲ ᱜᱮ ᱚᱱᱠᱟ ᱫᱚᱭ ᱠᱷᱟᱨᱟᱯ ᱞᱮᱱᱟ᱾ ᱢᱤᱫ ᱦᱚᱲ ᱢᱤᱫ ᱦᱚᱲ ᱛᱮ ᱡᱷᱚᱛᱚᱭ ᱡᱚᱴᱟᱣ ᱪᱟᱵᱟ ᱠᱮᱫ ᱠᱚᱛᱮ ᱡᱷᱚᱛᱚ ᱱᱟᱝ ᱦᱟᱱᱮ ᱥᱩᱴ ᱜᱮᱠᱚ ᱦᱟᱨᱟᱲ ᱠᱮᱫ ᱱᱮᱛᱟᱨ ᱢᱟ᱾ ᱥᱩᱴ ᱜᱮ ᱦᱟᱨᱟᱲ ᱠᱮᱫ ᱠᱷᱟᱱ ᱢᱟ ᱡᱷᱚᱛᱚ ᱠᱚᱠᱚ ᱪᱟᱞᱟᱣ ᱮᱱᱛᱮ ᱦᱟᱱᱮ ᱦᱟᱴ ᱯᱟᱛᱟ ᱠᱚᱨᱮ ᱜᱚᱴᱟ ᱜᱮᱠᱚ ᱮᱱᱮᱡ ᱠᱮᱫ, ᱦᱟᱱᱮ ᱫᱷᱟᱹᱞᱩᱭ ᱫᱷᱟᱹᱞᱩᱭ᱾ ᱱᱮᱛᱟᱨ ᱢᱟ ᱛᱩᱢᱫᱟᱜ ᱴᱟᱢᱟᱠ ᱢᱟᱠᱚ ᱰᱷᱤᱞᱟᱹᱣ ᱠᱮᱫ ᱟᱨ ᱱᱮᱛᱟᱨ ᱢᱟ ᱦᱟᱱᱮ ᱚᱛ ᱥᱚᱵᱚᱜ ᱞᱮᱠᱟ ᱠᱚ ᱮᱱᱮᱡ ᱠᱮᱫ᱾ ᱚᱱᱟ ᱠᱚ ᱥᱮ ᱟᱨ ᱱᱮᱛᱟᱨ ᱟᱯᱱᱟᱨᱮᱢ ᱠᱩᱥᱤᱭᱟᱜᱼᱟ? ᱮ ᱨᱟᱢᱫᱩ ᱵᱚᱠᱚᱧ, ᱱᱟᱦᱟᱜ ᱱᱮᱛᱟᱨ ᱠᱚᱲᱟ ᱠᱩᱲᱤ ᱜᱤᱫᱽᱨᱟᱹ ᱠᱚᱜᱮ ᱟᱵᱚᱣᱟᱜ ᱥᱟᱶᱛᱟ ᱫᱚᱠᱚ ᱰᱟᱢᱟᱰᱳᱞ ᱪᱟᱵᱟ ᱠᱮᱜᱼᱟ᱾ ᱮ ᱜᱳᱯᱟᱞ ᱫᱟ, ᱥᱩᱫᱷᱩ ᱩᱱᱠᱩ ᱦᱩᱰᱤᱧ ᱠᱚ ᱜᱮᱠᱚ ᱰᱷᱮᱨ ᱛᱮᱫᱚᱜ ᱠᱟᱱ ᱫᱚ᱾ ᱥᱮᱬᱟ ᱠᱚ ᱫᱚ ᱩᱱᱟᱹᱝ ᱫᱚ ᱵᱟᱝ, ᱤᱧ ᱫᱚ ᱦᱩᱰᱤᱧ ᱠᱚ ᱜᱮ ᱧᱮᱞᱮᱫ ᱠᱚ, ᱠᱷᱟᱹᱛᱤᱨ ᱦᱚᱸ ᱵᱟᱭ ᱠᱷᱟᱹᱛᱤᱨ ᱟᱢᱟ᱾ ᱮ ᱢᱟᱹᱭ, ᱚᱠᱟᱛᱮ? ᱡᱟᱦᱟᱸ ᱛᱮ ᱵᱟᱞᱮ ᱪᱟᱞᱟᱣᱮᱱ, ᱚᱱᱠᱟ ᱠᱚ ᱢᱮᱱᱟᱢᱟ᱾ ᱠᱷᱟᱱ ᱟᱹᱲᱤᱥ ᱵᱟᱢ ᱵᱩᱡᱷᱟᱹᱣᱟ ᱥᱮ? ᱮ ᱨᱟᱢᱫᱩ ᱵᱚᱠᱚᱧ, ᱛᱚᱵᱮ ᱟᱢ ᱦᱤᱞᱤᱧ ᱞᱟᱹᱭᱟᱭᱟ, ᱵᱤᱴᱤ ᱫᱚ ᱯᱩᱨᱟᱹ ᱠᱟᱱᱮ ᱠᱟᱱᱮ ᱠᱟᱭ ᱢᱟᱭ, ᱚᱠᱟ ᱥᱮᱱ ᱦᱚᱸ ᱟᱞᱚᱭ ᱫᱟᱬᱟ ᱦᱳᱭ, ᱦᱚᱪᱚᱣᱟᱭ ᱚᱠᱟ ᱥᱮᱱ ᱦᱚᱸ ᱵᱟᱝ, ᱴᱷᱤᱠ ᱡᱟᱶᱟᱭ ᱟᱨ ᱡᱟᱶᱟᱭ ᱩᱛᱟᱹᱨ ᱜᱮᱵᱚ ᱩᱰᱩᱠᱮᱭᱟ ᱩᱱᱤ ᱫᱚ ᱚᱲᱟᱜ ᱠᱷᱚᱱ᱾ ᱦᱳᱭ᱾ ᱚᱱᱟ ᱱᱩᱭ ᱠᱩᱲᱤ ᱜᱤᱫᱽᱨᱟᱹᱧ ᱢᱮᱛᱟᱫ ᱫᱮᱭᱟ, ᱱᱚᱣᱟ ᱠᱚ ᱨᱤᱫ ᱜᱩᱸᱰ ᱠᱟᱜ ᱢᱮᱥᱮ, ᱚᱱᱟ ᱦᱚᱸ ᱵᱟᱝᱟ᱾ ᱢᱩᱞᱤᱭᱟᱹ ᱠᱟᱜ ᱠᱚᱣᱟᱞᱮ, ᱪᱮᱫ ᱞᱮᱠᱟ ᱢᱤᱫᱴᱟᱝ ᱩᱛᱩ ᱫᱚᱢ ᱮᱢᱟᱦᱟᱭᱟ, ᱵᱟᱨᱭᱟ ᱯᱮᱭᱟ ᱩᱛᱩ ᱠᱚ ᱥᱟᱞᱟᱜ ᱮᱢ ᱡᱚᱢ ᱦᱚᱪᱚ ᱞᱮᱠᱷᱟᱱ ᱵᱟᱝᱟ ᱠᱚ ᱞᱟᱹᱭ ᱵᱟᱲᱟᱭᱟ, ᱩᱱᱤ ᱫᱚ ᱮᱢᱟᱜ ᱢᱮ᱾ ᱟᱨᱦᱚᱸᱧ ᱢᱮᱛᱟᱫ ᱫᱮᱭᱟ, ᱚᱸᱰᱮ ᱟᱵᱲᱟᱭ ᱵᱟᱯᱷᱟᱣ ᱠᱟᱜᱼᱟ, ᱚᱱᱟ ᱥᱤᱯᱤ ᱜᱚᱫ ᱠᱟᱜ ᱢᱮᱥᱮ, ᱪᱟᱠᱷᱱᱟᱧ ᱛᱮᱭᱟᱨ ᱟᱠᱚᱣᱟ, ᱵᱷᱟᱡᱟ ᱜᱚᱫ ᱠᱟᱜᱼᱟ᱾ ᱚᱱᱟ ᱦᱚᱸ ᱵᱟᱝ᱾ ᱮ ᱵᱩᱰᱷᱤ, ᱭᱟ ᱢᱟ, ᱟᱢ ᱫᱚ ᱨᱟᱹᱥᱩᱱ ᱠᱚᱜᱮᱢ ᱪᱷᱟᱰᱟᱣ ᱵᱟᱲᱟᱭᱮᱫᱼᱟ ᱵᱟ? ᱦᱳᱭ ᱯᱟᱨᱟ, ᱱᱚᱜᱼᱚᱭ ᱪᱷᱟᱰᱟᱣ ᱜᱮ ᱫᱚ, ᱟᱫᱚ ᱢᱟᱥᱮ ᱫᱟᱹᱞ ᱟᱨ ᱟᱹᱞᱩ ᱫᱚ ᱚᱱᱟ ᱠᱚᱫᱚ ᱨᱟᱥᱮ ᱠᱟᱜᱼᱟ, ᱱᱚᱣᱟ ᱠᱷᱟᱹᱞᱤ ᱤᱭᱟᱹ, ᱚᱱᱟ ᱟᱢᱲᱟ ᱛᱮᱫ ᱤᱧ ᱵᱷᱟᱡᱟ ᱞᱮᱠᱷᱟᱱ ᱜᱮ ᱦᱩᱭᱩᱜᱼᱟ᱾ ᱮ ᱵᱩᱰᱷᱤ, ᱭᱟ ᱟᱫᱚ ᱩᱱᱤ ᱠᱩᱲᱤ ᱜᱤᱫᱽᱨᱟᱹ ᱦᱚᱸ ᱱᱤᱭᱟᱹ ᱠᱚᱫᱚ ᱵᱟᱢ ᱵᱷᱮᱡᱟᱭᱮ ᱠᱟᱱᱟ, ᱟᱢ ᱜᱮᱢ ᱪᱷᱩᱴᱟᱹᱣ ᱠᱟᱱᱟ᱾ ᱮ ᱦᱟᱲᱟᱢ, ᱪᱮᱫ ᱤᱧ ᱞᱟᱹᱭᱟᱢᱟ, ᱵᱷᱮᱡᱟ ᱞᱟᱸᱜᱟᱭᱮᱱᱟᱹᱧ, ᱩᱱᱤ ᱢᱟ ᱯᱷᱳᱱ ᱜᱮ ᱯᱷᱳᱱ ᱜᱮ ᱩᱭᱩᱝ ᱠᱟᱜᱼᱟᱭ, ᱟᱫᱚᱢ ᱪᱤᱠᱟᱹᱭᱟ ᱢᱟᱥᱮ? ᱯᱷᱳᱱ ᱜᱮ ᱩᱭᱩᱝ ᱠᱟᱜᱼᱟᱭ᱾ ᱟᱫᱚ? ᱮ ᱵᱩᱰᱷᱤ, ᱵᱟᱰᱟᱭᱟᱢ ᱥᱮ? ᱦᱮᱸ᱾ ᱚᱱᱮ ᱵᱟᱹᱫᱽ ᱥᱮᱱ ᱤᱧ ᱪᱟᱞᱟᱣ ᱞᱮᱱ ᱛᱟᱦᱮᱸᱫ, ᱦᱟᱱᱟ ᱴᱚᱞᱟ ᱨᱟᱢᱫᱩᱧ ᱧᱟᱢ ᱞᱮᱫᱮᱭᱟ᱾ ᱦᱚᱸ, ᱟᱫᱚ ᱪᱮᱫ ᱮ ᱞᱟᱹᱭᱟᱢ ᱠᱟᱱᱟ? ᱟᱫᱚ ᱪᱮᱫ ᱮ ᱞᱟᱹᱭᱟᱹᱧ ᱠᱟᱱᱟ ᱵᱟ? ᱟᱫᱚ ᱟᱹᱰᱤ ᱫᱤᱱ ᱠᱷᱚᱱ ᱧᱮᱯᱮᱞ ᱵᱟᱝᱟ, ᱟᱫᱚᱞᱤᱧ ᱜᱟᱯᱟᱞᱢᱟᱨᱟᱣ ᱵᱟᱲᱟᱭᱮᱱᱟ᱾ ᱦᱚᱸ᱾ ᱟᱫᱚ ᱜᱟᱯᱟᱞᱢᱟᱨᱟᱣ ᱜᱟᱯᱟᱞᱢᱟᱨᱟᱣ ᱛᱮᱜᱮ ᱵᱤᱴᱤᱭᱟᱜ ᱠᱟᱛᱷᱟᱧ ᱞᱟᱹᱭ ᱟᱫᱮᱭᱟ᱾ ᱦᱚᱸ᱾ ᱟᱫᱚ ᱵᱤᱴᱤᱭᱟᱜ ᱠᱟᱛᱷᱟᱧ ᱞᱟᱹᱭ ᱟᱫᱮ ᱠᱷᱟᱱ ᱩᱱᱤ ᱪᱮᱫ ᱮ ᱢᱮᱱ ᱠᱮᱜᱼᱟ ᱢᱟᱥᱮ? ᱪᱮᱫ ᱮ ᱢᱮᱱ ᱠᱮᱜᱼᱟ? ᱢᱮᱱᱟᱭ, "ᱮ ᱫᱟ, ᱵᱤᱴᱤ ᱡᱩᱫᱤ ᱦᱟᱨᱟ ᱡᱩᱣᱟᱹᱱ ᱮᱱᱟᱭ, ᱮᱱᱠᱷᱟᱱ ᱫᱚ ᱡᱟᱦᱟᱸ ᱨᱮᱜᱮ ᱵᱚᱱ ᱡᱟᱶᱟᱭ ᱠᱟᱭᱟ, ᱟᱨ ᱚᱱᱠᱟ ᱫᱚ ᱟᱞᱚᱵᱤᱱ ᱫᱟᱬᱟ ᱦᱚᱪᱚᱣᱟᱭᱟ᱾ ᱪᱮᱫᱟᱜ ᱥᱮ ᱟᱞᱮ ᱴᱚᱞᱟ ᱨᱮᱱ ᱠᱩᱲᱤ ᱜᱤᱫᱽᱨᱟᱹ ᱢᱤᱫᱴᱟᱝ ᱮ ᱫᱟᱬᱟ ᱠᱮᱜᱼᱟ, ᱫᱟᱬᱟ ᱠᱮᱜᱼᱟ, ᱱᱤᱛᱚᱜ ᱢᱟ ᱦᱟᱱᱮ ᱡᱷᱟᱹᱞᱩᱢ ᱡᱷᱟᱹᱞᱩᱢ ᱠᱚ ᱮᱱᱮᱡ ᱠᱮᱜᱼᱟ, ᱜᱚᱴᱟ ᱦᱟᱱᱮ ᱡᱟᱛᱨᱟ ᱯᱟᱛᱟ᱾ ᱚᱱᱟᱛᱤᱧ ᱢᱮᱛᱟᱢ ᱠᱟᱱᱟ, ᱵᱤᱴᱤ ᱫᱚ ᱚᱠᱟ ᱥᱮᱱ ᱦᱚᱸ ᱟᱞᱚᱢ ᱚᱰᱚᱠ ᱦᱚᱪᱚᱣᱟᱭᱟ, ᱥᱮ ᱚᱠᱚᱭ ᱠᱚᱲᱟ ᱥᱟᱞᱟᱜ ᱦᱚᱸ ᱧᱮᱯᱮᱞ ᱜᱮ ᱟᱞᱚᱢ ᱧᱮᱯᱮᱞ ᱦᱚᱪᱚᱣᱟᱭᱟ, ᱞᱟᱹᱭᱟᱢ ᱠᱟᱱᱟ᱾" ᱮ ᱦᱟᱲᱟᱢ, ᱴᱷᱤᱠ ᱠᱟᱛᱷᱟ ᱱᱚᱣᱟ ᱫᱚᱢ ᱞᱟᱹᱭ ᱠᱟᱜ᱾ ᱛᱮᱦᱮᱧ ᱜᱟᱯᱟ ᱠᱷᱚᱱ ᱡᱩᱫᱤ ᱵᱤᱴᱤ ᱞᱟᱝ ᱫᱟᱬᱟ ᱦᱚᱪᱚᱣᱟᱭᱟ, ᱢᱮᱱᱠᱷᱟᱱ ᱫᱟᱬᱟ ᱯᱟᱹᱨᱠᱟᱹᱜ ᱮᱱᱠᱷᱟᱱ ᱩᱱᱤ ᱦᱚᱸ ᱚᱱᱠᱟ ᱜᱮ ᱩᱱᱠᱩ ᱞᱮᱠᱟ ᱜᱮ ᱯᱟᱹᱨᱠᱟᱹᱜ ᱟᱭ ᱱᱟᱜ ᱡᱷᱟᱹᱞᱩᱢ ᱡᱷᱟᱹᱞᱩᱢ᱾ ᱦᱳᱭ, ᱚᱱᱟ ᱠᱷᱟᱹᱛᱤᱨ ᱟᱢ ᱠᱟᱱᱮ ᱠᱟᱱᱮᱧ ᱞᱟᱹᱭᱟᱢ ᱠᱟᱱᱟ, ᱟᱢ ᱵᱤᱴᱤ ᱚᱠᱟ ᱥᱮᱱ ᱦᱚᱸ ᱟᱞᱚᱢ ᱚᱰᱚᱠ ᱦᱚᱪᱚᱣᱟᱭᱟ, ᱥᱮ ᱚᱠᱚᱭ ᱠᱚᱲᱟ ᱠᱚ ᱥᱟᱞᱟᱜ ᱦᱚᱸ ᱨᱚᱯᱚᱲ ᱦᱚᱸ ᱟᱞᱚᱢ ᱨᱚᱯᱚᱲ ᱦᱚᱪᱚᱣᱟᱭᱟ, ᱢᱮᱛᱟᱢ ᱠᱟᱱᱟ᱾ ᱚᱱᱟ ᱜᱮ ᱤᱧᱤᱧ ᱠᱟᱹᱢᱤᱭᱟ, ᱨᱚᱯᱚᱲ ᱜᱮ ᱵᱟᱹᱧ ᱨᱚᱯᱚᱲ ᱦᱚᱪᱚ ᱟᱭᱟ ᱯᱟᱨᱟ, ᱟᱨ ᱚᱱᱛᱮ ᱜᱮ ᱠᱩᱞᱦᱤ ᱥᱮᱱ ᱜᱮ ᱵᱟᱹᱧ ᱪᱟᱞᱟᱣ ᱦᱚᱪᱚ ᱟᱭᱟ ᱯᱟᱨᱟ, ᱢᱤᱛᱟᱹᱧ ᱟᱢ ᱚᱲᱟᱜ ᱨᱮᱜᱮ ᱵᱚᱞᱚ ᱠᱚᱜ ᱢᱮ ᱛᱚ᱾ ᱮ ᱵᱤᱴᱤ᱾ ᱪᱮᱫ? ᱦᱟᱯᱮ ᱥᱮ ᱛᱤᱸᱜᱩ ᱞᱮᱱ ᱢᱮ, ᱚᱠᱟᱛᱮᱢ ᱪᱟᱞᱟᱜ ᱠᱟᱱᱟ? ᱯᱤᱝᱠᱤ ᱛᱟᱠᱚ ᱚᱲᱟᱜ᱾ ᱯᱤᱝᱠᱤ ᱛᱟᱠᱚ ᱚᱲᱟᱜ ᱫᱚ ᱪᱮᱫ ᱮᱢ ᱪᱤᱠᱟᱹᱭ ᱞᱟᱹᱜᱤᱫ ᱚᱱᱟ? ᱪᱮᱫ ᱤᱧ ᱪᱤᱠᱟᱹᱭᱟ? ᱫᱟᱬᱟᱱ᱾ ᱫᱟᱬᱟᱱ? ᱟᱢ ᱫᱚ ᱫᱟᱬᱟᱱ ᱜᱮ ᱫᱟᱬᱟᱱ ᱜᱮ᱾ ᱟᱢ ᱵᱟᱵᱟᱭ ᱞᱟᱹᱭ ᱠᱮᱫ ᱫᱟᱬᱟᱱ ᱢᱚᱴᱮ ᱵᱟᱝ ᱪᱟᱞᱟᱣ ᱦᱩᱭᱩᱜ ᱠᱟᱱᱟ᱾ ᱪᱮᱫ ᱠᱷᱟᱹᱛᱤᱨ ᱵᱟᱹᱧ ᱪᱟᱞᱟᱜᱼᱟ? ᱪᱮᱫ ᱠᱷᱟᱹᱛᱤᱨ ᱢᱟᱱᱮ ᱟᱨ ᱢᱚᱪᱟᱭᱮᱫᱼᱟ ᱵᱟ? ᱮᱱᱟ ᱛᱮᱦᱮᱧ ᱜᱟᱯᱟ ᱠᱷᱚᱱ ᱜᱮ ᱱᱚᱝᱠᱟ ᱢᱚᱪᱟ ᱠᱮᱫ ᱟᱨ ᱠᱟᱹᱴᱤᱡ ᱮᱢ ᱡᱩᱣᱟᱹᱱᱚᱜ ᱛᱮᱫᱚ ᱛᱤᱱ ᱡᱳᱨᱮ ᱢᱚᱪᱟᱭ ᱞᱟᱹᱜᱤᱫ? ᱪᱮᱫᱟᱜ ᱢᱮᱱᱚᱜᱼᱟ? ᱚᱲᱟᱜ ᱱᱩᱭ ᱦᱟᱱᱛᱮ ᱱᱟᱜ ᱪᱷᱚᱠᱚ ᱥᱮᱱ ᱮᱢ ᱪᱟᱞᱟᱣ ᱜᱚᱫᱚᱜᱼᱟ ᱫᱟᱬᱟᱱ, ᱤᱱᱟᱹ ᱯᱚᱨᱮ ᱚᱠᱟ ᱥᱮᱱ ᱪᱚᱯᱮ ᱪᱟᱞᱟᱜᱼᱟ ᱱᱟᱜ ᱵᱟ? ᱩᱱᱤ ᱨᱚᱲ ᱜᱮ ᱵᱟᱭ ᱵᱩᱡᱷᱟᱹᱣ᱾ ᱛᱮᱦᱮᱧ ᱜᱟᱯᱟ ᱠᱩᱲᱤ ᱜᱤᱫᱽᱨᱟᱹ ᱚᱠᱟ ᱞᱮᱠᱟ ᱠᱚ ᱠᱷᱟᱨᱟᱯ ᱪᱟᱵᱟᱜ ᱠᱟᱱᱟ, ᱟᱯᱱᱟᱨᱟᱜ ᱨᱚᱲ ᱜᱮ ᱵᱟᱠᱚ ᱟᱸᱡᱚᱢᱟ᱾ ᱮ ᱥᱳᱱᱟᱞᱤ, ᱥᱳᱱᱟᱞᱤ᱾ ᱮ ᱵᱟᱹᱵᱩ, ᱚᱠᱚᱭ ᱠᱟᱱᱟ ᱵᱤᱱ? ᱵᱟᱹᱧ ᱪᱤᱱᱦᱟᱹᱣᱮᱫ ᱵᱤᱱ ᱫᱚ᱾ ᱵᱟᱢ ᱪᱤᱱᱦᱟᱹᱣ ᱞᱮᱫ ᱞᱤᱧᱟ ᱵᱟ? ᱦᱳᱭ᱾ ᱦᱳᱭ, ᱟᱹᱵᱤᱱ ᱫᱚ ᱵᱟᱹᱵᱤᱱ ᱪᱤᱱᱦᱟᱹᱣ ᱟᱠᱟᱫ ᱞᱤᱧᱟ᱾ ᱮᱠᱮ ᱥᱳᱱᱟᱞᱤ ᱫᱚ ᱟᱹᱰᱤ ᱵᱷᱟᱹᱜᱤ ᱴᱷᱤᱠᱮ ᱪᱤᱱᱦᱟᱹᱣ ᱟᱠᱟᱫ ᱞᱤᱧᱟ᱾ ᱮ ᱵᱟᱹᱵᱩ, ᱥᱳᱱᱟᱞᱤ ᱫᱚᱭ ᱪᱤᱱᱦᱟᱹᱣ ᱟᱠᱟᱫ ᱵᱤᱱᱟ? ᱦᱳᱭ, ᱦᱳᱭ᱾ ᱦᱮᱸ᱾ ᱮ ᱵᱟᱹᱵᱩ, ᱟᱫᱚ ᱪᱮᱫ ᱵᱤᱱ ᱫᱚᱨᱠᱟᱨᱚᱜ ᱠᱟᱱ ᱛᱟᱦᱮᱸᱫ ᱥᱮ ᱪᱮᱫ ᱠᱷᱟᱹᱛᱤᱨ ᱵᱤᱱ ᱦᱮᱡ ᱟᱠᱟᱱ ᱛᱟᱦᱮᱸᱫ, ᱢᱟᱥᱮ ᱞᱟᱹᱭ ᱵᱤᱱ? ᱫᱚᱨᱠᱟᱨ ᱦᱤᱥᱟᱹᱵ ᱜᱮᱞᱤᱧ ᱦᱮᱡ ᱟᱠᱟᱱ ᱛᱟᱦᱮᱸ ᱭᱳ᱾ ᱦᱳᱭ, ᱦᱳᱭ᱾ ᱫᱚᱨᱠᱟᱨ ᱦᱤᱥᱟᱹᱵ ᱜᱮ ᱥᱳᱱᱟᱞᱤ ᱴᱷᱮᱱ ᱜᱮᱞᱤᱧ ᱦᱮᱡ ᱟᱠᱟᱱ ᱛᱟᱦᱮᱸᱫ᱾ ᱟᱫᱚ ᱩᱱᱤ ᱥᱟᱞᱟᱜ ᱜᱮ ᱠᱟᱹᱡ ᱞᱤᱧ ᱠᱟᱛᱷᱟ ᱠᱚᱜᱼᱟ, ᱢᱮᱱᱠᱷᱟᱱ ᱜᱟᱱ ᱠᱚᱜᱼᱟ, ᱩᱱᱤ ᱴᱷᱮᱱ ᱜᱮ ᱠᱟᱛᱷᱟ ᱜᱮᱞᱤᱧ, ᱵᱟᱝ, ᱦᱳᱭ, ᱠᱟᱛᱷᱟ ᱜᱮᱞᱤᱧ ᱦᱮᱡ ᱠᱟᱱᱟ ᱱᱚᱣᱟ ᱠᱚᱞᱮᱡᱽ ᱵᱤᱥᱚᱭ᱾ ᱚ, ᱮ ᱵᱟᱹᱵᱩ, ᱡᱟᱦᱟᱱ ᱵᱤᱥᱚᱭ ᱜᱮᱵᱤᱱ ᱠᱟᱛᱷᱟᱭ, ᱩᱱᱤ ᱫᱚ ᱚᱲᱟᱜ ᱨᱮ ᱢᱮᱱᱟᱜ ᱟᱠᱟᱫᱮᱭᱟ, ᱩᱱᱤ ᱫᱚ ᱵᱟᱞᱮ ᱨᱚᱯᱚᱲ ᱦᱚᱪᱚ ᱟᱭ ᱠᱟᱱᱟ, ᱤᱧ ᱜᱮ ᱞᱟᱹᱭᱟᱹᱧ ᱵᱤᱱ ᱥᱮ, ᱤᱧ ᱜᱮ ᱞᱟᱹᱭᱟᱭᱟ᱾ ᱪᱮᱫ ᱠᱟᱛᱷᱟ? ᱚ, ᱪᱮᱫ ᱠᱟᱛᱷᱟ ᱵᱟ? ᱦᱳᱭ᱾ ᱦᱳᱭ, ᱟᱫᱚ ᱟᱹᱵᱤᱱ ᱞᱤᱧ ᱞᱟᱹᱭᱟᱵᱤᱱᱟ, ᱵᱟᱝᱟ, ᱟᱡ ᱜᱮ ᱦᱚᱦᱚᱣᱟᱭ ᱵᱤᱱ ᱥᱮ, ᱞᱟᱹᱭᱟᱭ ᱵᱤᱱ ᱡᱮ ᱤᱭᱟᱹ ᱦᱮᱡ ᱟᱠᱟᱱᱟ, ᱨᱩᱭᱠᱟᱹ ᱦᱮᱡ ᱟᱠᱟᱱᱟ ᱟᱨ ᱵᱤᱡᱚᱭ ᱦᱮᱡ ᱟᱠᱟᱱᱟ ᱢᱮᱱᱛᱮ᱾ ᱤᱱᱟᱹ ᱠᱷᱟᱱ ᱜᱮ ᱱᱟᱜ ᱵᱟᱰᱟᱭ ᱧᱟᱢ ᱜᱚᱫᱟ᱾ ᱧᱟᱢ ᱜᱚᱫᱟ᱾ ᱤᱧ ᱫᱚ ᱡᱟᱦᱟᱸᱭ ᱵᱟᱡᱟᱭᱮᱱ ᱵᱤᱜᱩᱱ ᱵᱤᱡᱚᱭᱮᱱ, ᱤᱧ ᱫᱚ ᱵᱟᱹᱧ ᱵᱟᱲᱟᱭᱟ, ᱩᱱᱤ ᱫᱚ ᱵᱟᱞᱮ ᱨᱚᱯᱚᱲ ᱦᱚᱪᱚ ᱟᱭᱟ, ᱞᱟᱹᱭᱟᱵᱤᱱ ᱠᱟᱱ ᱫᱚᱞᱤᱧ ᱵᱟᱹᱵᱩ, ᱵᱟᱵᱤᱱ ᱵᱩᱡᱷᱟᱹᱣ ᱫᱟᱲᱮᱭᱟᱜ ᱠᱟᱱᱟ ᱥᱮ? ᱵᱟᱯᱮ ᱨᱚᱯᱚᱲ ᱦᱚᱪᱚᱭᱟ? ᱚ, ᱵᱟᱯᱮ ᱨᱚᱯᱚᱲ ᱦᱚᱪᱚᱭᱟ ᱨᱮᱦᱚᱸ ᱴᱷᱤᱠ ᱜᱮᱭᱟ᱾ ᱟᱫᱚ ᱚᱱᱟ ᱤᱭᱟᱹ ᱪᱮᱫ, ᱵᱩᱦᱤ ᱟᱹᱜᱩ ᱟᱠᱟᱫ ᱥᱮ, ᱚᱱᱟ ᱤᱫᱤ ᱜᱮᱞᱤᱧ ᱦᱮᱡ ᱠᱟᱱᱟ᱾ ᱮ ᱵᱟᱹᱵᱩ, ᱟᱫᱚ ᱵᱩᱦᱤ ᱫᱚ ᱛᱤᱥ ᱨᱮ ᱟᱹᱜᱩ ᱜᱚᱫ ᱠᱮᱫ ᱛᱟᱯᱮᱭᱟ? ᱮ ᱵᱩᱰᱷᱤ, ᱱᱩᱠᱤᱱ ᱫᱚ ᱚᱠᱚᱭ ᱠᱚᱲᱟ ᱜᱤᱫᱽᱨᱟᱹ? ᱮ ᱦᱟᱲᱟᱢ, ᱚᱠᱚᱭ ᱠᱚᱲᱟ ᱜᱤᱫᱽᱨᱟᱹ ᱠᱟᱱᱟ ᱠᱚ ᱵᱟᱹᱧ ᱵᱟᱲᱟᱭᱟ, ᱵᱤᱴᱤ ᱥᱟᱞᱟᱜ ᱤᱧ ᱨᱚᱯᱚᱲᱚᱜ ᱠᱤᱱ ᱦᱮᱡ ᱟᱠᱟᱱᱟ᱾ ᱮ ᱵᱟᱹᱵᱩ, ᱦᱮᱸ? ᱚᱠᱟ ᱛᱮᱵᱤᱱ ᱦᱮᱡ ᱮᱱᱟ? ᱨᱩᱣᱟᱹᱲ ᱵᱤᱱ, ᱨᱩᱣᱟᱹᱲ ᱵᱤᱱ᱾ ᱨᱩᱣᱟᱹᱲ? ᱵᱟᱝᱟ, ᱵᱟᱹᱞᱤᱧ ᱨᱩᱣᱟᱹᱲᱟ᱾ ᱠᱟᱛᱷᱟ ᱫᱚ ᱪᱮᱫ ᱪᱤᱠᱟᱹ ᱠᱟᱱᱟ ᱢᱟᱥᱮ? ᱦᱳᱭ, ᱪᱮᱫ? ᱚ, ᱵᱩᱦᱤ ᱤᱫᱤ ᱞᱤᱧ ᱦᱮᱡ ᱠᱟᱱᱟ᱾ ᱚᱱᱟ ᱵᱩᱦᱤ ᱯᱚᱛᱨᱚ ᱠᱟᱛᱷᱟ ᱠᱚᱫᱚ ᱟᱞᱚᱵᱤᱱ ᱞᱟᱹᱭ ᱧᱚᱜ ᱵᱤᱱ, ᱨᱩᱣᱟᱹᱲ ᱵᱤᱱ, ᱚᱠᱟ ᱥᱮᱱ ᱠᱷᱚᱱ ᱵᱤᱱ ᱦᱮᱡ ᱠᱟᱱᱟ, ᱚᱱᱠᱟ ᱛᱮᱜᱮ ᱨᱩᱣᱟᱹᱲ ᱵᱤᱱ᱾ ᱚᱱᱛᱮ ᱜᱮ ᱨᱩᱣᱟᱹᱲ ᱦᱚᱫᱚᱜ ᱵᱤᱱ ᱫᱩᱥᱮ᱾ ᱵᱩᱦᱤ ᱫᱚ ᱵᱟᱝ ᱡᱩᱴᱟᱹᱣ ᱵᱤᱱ ᱠᱟᱱᱟ, ᱵᱩᱦᱤ ᱥᱳᱱᱟᱞᱤ ᱴᱷᱮᱱ ᱜᱮ ᱵᱩᱦᱤ ᱫᱚ ᱢᱮᱱᱟᱜᱼᱟ᱾ ᱵᱟᱝᱟ, ᱟᱫᱚ ᱟᱹᱜᱩ ᱟᱠᱟᱫ ᱛᱟᱦᱮᱸᱫ ᱥᱮ, ᱟᱫᱚ ᱢᱤᱫ ᱰᱚᱸᱰᱮᱠ ᱦᱚᱦᱚᱣᱟᱭ ᱵᱤᱱ ᱥᱮ, ᱨᱩᱣᱟᱹᱲ ᱟᱹᱞᱤᱧ᱾ ᱢᱤᱫ ᱰᱚᱸᱰᱮᱠ ᱠᱚᱫᱚ ᱵᱟᱝᱟ, ᱱᱚᱣᱟ ᱠᱟᱹᱲᱯᱩ ᱵᱤᱱ ᱧᱮᱞᱮᱫᱼᱟ ᱥᱮ, ᱢᱮᱛᱟ ᱵᱤᱱ ᱠᱟᱱᱟᱞᱤᱧ ᱵᱮᱥ ᱵᱮᱥ ᱛᱮ, ᱨᱩᱣᱟᱹᱲ ᱵᱤᱱ, ᱟᱹᱵᱤᱱ ᱪᱮᱫᱟᱜ ᱵᱟᱹᱵᱤᱱ ᱟᱸᱡᱚᱢᱮᱫᱼᱟ ᱠᱟᱛᱷᱟ? ᱵᱟᱝᱟ, ᱟᱹᱞᱤᱧ ᱫᱚ ᱵᱩᱦᱤ ᱤᱫᱤ ᱞᱤᱧ ᱦᱮᱡ ᱟᱠᱟᱱ ᱫᱚ, ᱚᱱᱟ ᱦᱚᱸ ᱵᱩᱦᱤ ᱤᱫᱤ ᱦᱚᱸ ᱵᱟᱹᱵᱤᱱ ᱤᱫᱤ ᱦᱚᱪᱚ ᱟᱹᱞᱤᱧ ᱠᱟᱱᱟ᱾ ᱪᱮᱫ ᱵᱩᱦᱤ ᱵᱤᱱ ᱤᱫᱤᱭᱟ? ᱪᱮᱫ ᱵᱩᱦᱤ? ᱢᱟᱱᱮ ᱥᱳᱱᱟᱞᱤ ᱟᱹᱜᱩ ᱟᱠᱟᱫ ᱚᱱᱟ ᱵᱩᱦᱤ ᱜᱮᱞᱤᱧ ᱤᱫᱤ ᱞᱟᱹᱜᱤᱫ, ᱟᱞᱮ ᱫᱚ ᱠᱞᱟᱥᱢᱮᱴ ᱠᱟᱱᱟ, ᱩᱱᱤ ᱥᱟᱞᱟᱜ ᱵᱟᱹᱵᱤᱱ ᱨᱚᱯᱚᱲ ᱦᱚᱪᱚ ᱟᱹᱞᱤᱧ ᱠᱟᱱᱟ᱾ ᱢᱤᱫᱴᱟᱝ ᱠᱞᱟᱥ ᱨᱮᱞᱤᱧ ᱯᱟᱲᱦᱟᱜ ᱠᱟᱱ ᱛᱟᱦᱮᱸᱫ᱾ ᱢᱤᱫᱴᱟᱝ ᱠᱞᱟᱥ ᱨᱮᱯᱮ ᱯᱟᱲᱦᱟᱣᱮᱱ, ᱵᱟᱨᱭᱟ ᱠᱞᱟᱥ ᱨᱮᱯᱮ ᱯᱟᱲᱦᱟᱣᱮᱱ, ᱟᱹᱞᱤᱧ ᱫᱚ ᱠᱚᱲᱟ ᱜᱤᱫᱽᱨᱟᱹ ᱠᱚ ᱥᱟᱞᱟᱜ ᱠᱚᱫᱚ ᱩᱱᱤ ᱫᱚ ᱵᱟᱹᱞᱤᱧ ᱧᱮᱯᱮᱞ ᱦᱚᱪᱚᱣᱟᱭᱟ᱾ ᱦᱳᱭ᱾ ᱦᱮᱸ? ᱠᱩᱲᱤ ᱜᱤᱫᱽᱨᱟᱹ ᱥᱟᱞᱟᱜ ᱫᱚᱞᱤᱧ ᱨᱚᱯᱚᱲ ᱦᱚᱪᱚᱣᱟᱭ ᱠᱚᱜᱼᱟ ᱦᱩᱱᱟᱹᱝ, ᱵᱩᱡᱷᱟᱹᱣ ᱠᱮᱜᱼᱟᱢ? ᱠᱚᱲᱟ ᱜᱤᱫᱽᱨᱟᱹ ᱥᱟᱞᱟᱜ ᱫᱚ ᱵᱟᱹᱵᱤᱱ ᱨᱚᱯᱚᱲ ᱦᱚᱪᱚᱭᱟ, ᱠᱩᱲᱤ ᱜᱤᱫᱽᱨᱟᱹ ᱥᱟᱞᱟᱜ ᱠᱷᱟᱱ ᱫᱚᱵᱤᱱ ᱨᱚᱯᱚᱲ ᱦᱳᱭ, ᱦᱚᱪᱚᱭᱟ᱾ ᱠᱚᱲᱟ ᱜᱤᱫᱽᱨᱟᱹ ᱫᱚ ᱪᱮᱫ ᱛᱮᱫ ᱜᱮᱞᱤᱧ ᱨᱚᱯᱚᱲ ᱦᱚᱪᱚᱭᱟ? ᱩᱴᱷᱟᱹᱣ ᱵᱤᱱ ᱫᱚ, ᱦᱳᱭ᱾ ᱟᱹᱵᱤᱱ ᱫᱚ᱾ ᱩᱴᱷᱟᱹᱣ ᱞᱤᱧ, ᱵᱟᱝᱟ, ᱟᱫᱚ ᱠᱞᱟᱥᱢᱮᱴ ᱠᱟᱱ ᱛᱟᱦᱮᱸ ᱞᱮ, ᱟᱫᱚ ᱡᱩᱫᱤ ᱩᱛᱠᱟᱹᱢ ᱞᱤᱧ ᱨᱚᱯᱚᱲ ᱛᱚᱨᱟ ᱠᱚᱜ ᱠᱷᱟᱱ, ᱵᱩᱦᱤ ᱞᱤᱧ ᱨᱚᱯᱚᱲ ᱠᱚᱯᱚᱲ ᱠᱚ ᱵᱟᱝ, ᱪᱟᱞᱟᱣ ᱦᱚᱫᱚᱜ ᱵᱤᱱ᱾ ᱦᱮᱡ ᱠᱟᱛᱮ ᱫᱚ ᱪᱤᱞᱤ ᱠᱞᱟᱥ? ᱪᱟᱞᱟᱜ ᱠᱟᱱᱟ ᱵᱤᱱ ᱥᱮ? ᱦᱚ, ᱴᱷᱤᱠ ᱜᱮᱭᱟ, ᱛᱚᱵᱮ ᱞᱤᱧ ᱪᱟᱞᱟᱜ ᱠᱟᱱᱟ᱾ ᱮᱱᱟ ᱢᱟ, ᱱᱟ ᱢᱟ, ᱱᱟ ᱢᱟ, ᱚᱲᱟᱜ ᱨᱮᱠᱚ ᱦᱮᱡ ᱜᱚᱫᱚᱜ ᱠᱟᱱ ᱫᱚ ᱦᱟᱲᱟᱢ, ᱧᱮᱞᱮᱫ ᱠᱚᱣᱟᱢ ᱥᱮ ᱚᱠᱟ ᱞᱮᱠᱟᱜ ᱠᱟᱱᱟ ᱠᱚ? ᱮ ᱵᱩᱰᱷᱤ, ᱮ ᱵᱤᱴᱤ ᱫᱚ ᱯᱟᱪᱮ ᱪᱮᱫ ᱠᱚᱭ ᱪᱤᱠᱟᱹᱭᱮᱫᱼᱟ? ᱵᱟᱭ ᱪᱤᱠᱟᱹᱭᱮᱫᱼᱟ, ᱚᱲᱟᱜ ᱨᱮᱜᱮ ᱢᱮᱱᱟᱜ ᱟᱠᱟᱫᱮᱭᱟ᱾ ᱚᱱᱠᱟ ᱢᱟ ᱱᱟᱦᱟᱜ ᱵᱟᱹᱧ ᱯᱚᱨᱚᱠ ᱟᱠᱟᱫᱮ᱾ ᱦᱳᱭ ᱮᱱᱛᱮᱫ, ᱟᱨ ᱵᱟᱝᱠᱷᱟᱱ ᱵᱩᱰᱷᱤᱧ ᱞᱟᱹᱭᱟᱢ ᱠᱟᱱᱟ, ᱵᱮᱥ ᱠᱟᱛᱷᱟ ᱫᱚ ᱱᱟᱦᱟᱜ ᱵᱟᱝ ᱦᱩᱭᱩᱜᱼᱟ᱾ ᱮ, ᱵᱩᱡᱷᱟᱹᱣ ᱫᱟᱲᱮᱭᱟᱜ ᱠᱟᱱ ᱜᱮᱭᱟ ᱟᱢᱟᱜ ᱠᱟᱛᱷᱟ ᱦᱚᱸ, ᱚᱲᱟᱜ ᱨᱮᱜᱮ ᱢᱮᱱᱟᱜ ᱟᱠᱟᱫᱮᱭᱟ᱾ ᱭᱟ, ᱥᱮᱴᱮᱨ ᱱᱟᱵᱤᱱ ᱵᱟ᱾ ᱪᱮᱫ ᱢᱟᱥᱮ? ᱭᱟ, ᱪᱮᱫ ᱮ ᱞᱟᱹᱭ ᱠᱮᱜᱼᱟ ᱭᱟ ᱥᱳᱱᱟᱞᱤ ᱫᱚ? ᱞᱟᱹᱭ ᱢᱮᱥᱮ, ᱪᱮᱫ ᱮ ᱞᱟᱹᱭ ᱠᱮᱜᱼᱟ? ᱭᱟ ᱢᱟᱥᱮ, ᱚᱱᱟ ᱠᱟᱛᱷᱟ ᱤᱧ ᱟᱹᱰᱤ ᱡᱳᱨ ᱟᱸᱡᱚᱢ ᱥᱟᱱᱟᱧ ᱠᱟᱱᱟ ᱭᱟ᱾ ᱭᱟ, ᱪᱮᱫ ᱮ ᱞᱟᱹᱭ ᱠᱟᱜᱼᱟ? ᱞᱟᱹᱭ ᱵᱤᱱ ᱥᱮ᱾ ᱪᱮᱫ ᱮ ᱞᱟᱹᱭ ᱟᱠᱟᱜᱼᱟ ᱵᱟ? ᱭᱟ, ᱦᱳᱭ, ᱞᱟᱹᱭ ᱢᱮ, ᱞᱟᱹᱭ ᱢᱮ, ᱭᱟ, ᱪᱮᱫ ᱮ ᱞᱟᱹᱭ ᱠᱟᱜᱼᱟ? ᱭᱟ, ᱪᱮᱫ ᱮ ᱞᱟᱹᱭ ᱟᱠᱟᱜᱼᱟ? ᱦᱳᱭ᱾ ᱭᱟ, ᱨᱚᱯᱚᱲ ᱜᱮ ᱵᱟᱹᱞᱤᱧ ᱨᱚᱯᱚᱲ ᱟᱠᱟᱱᱟ, ᱧᱮᱯᱮᱞ ᱦᱚᱸ ᱵᱟᱹᱞᱤᱧ ᱧᱮᱯᱮᱞ ᱟᱠᱟᱱᱟ᱾ ᱪᱤᱠᱟᱹ ᱫᱚᱭ ᱞᱟᱹᱭ ᱟᱹᱞᱤᱧᱟ? ᱞᱟᱹᱭ ᱟᱢᱟᱞᱤᱧ ᱪᱤᱠᱟᱹᱛᱮ ᱢᱟᱥᱮ? ᱦᱳᱭ᱾ ᱭᱟ, ᱪᱮᱫ ᱦᱚᱸ ᱛᱚ ᱵᱟᱭ ᱞᱟᱹᱭ ᱠᱟᱜ ᱞᱤᱧᱟ᱾ ᱟᱨ ᱟᱫᱚ? ᱭᱟ, ᱞᱟᱹᱭ ᱫᱚ ᱪᱮᱫ, ᱩᱱᱤ ᱥᱟᱞᱟᱜ ᱢᱟ ᱧᱮᱯᱮᱞ ᱜᱮ ᱵᱟᱹᱞᱤᱧ ᱧᱮᱯᱮᱞ ᱟᱠᱟᱱᱟ᱾ ᱨᱚᱯᱚᱲ ᱦᱚᱸ ᱵᱟᱝ᱾ ᱟᱡ ᱟᱭᱳ ᱟᱨ ᱟᱡ ᱵᱟᱵᱟ ᱢᱟ ᱫᱤᱱ ᱥᱮᱨᱮ ᱫᱩᱣᱟᱹᱨ ᱨᱮ ᱦᱟᱱᱛᱮ ᱠᱷᱚᱱ ᱠᱤᱱ ᱦᱟᱱᱛᱮᱜ ᱠᱟᱱ ᱫᱚ᱾ ᱥᱟᱞᱟ, ᱡᱟᱦᱟᱱᱟᱜ ᱜᱮᱢ ᱞᱟᱹᱭ ᱟᱠᱟᱫ ᱨᱮᱜᱮ ᱩᱱᱠᱤᱱ ᱠᱤᱱ ᱞᱟᱹᱭᱟ, "ᱵᱟᱝᱟ, ᱵᱟᱝᱟ, ᱟᱞᱮ ᱵᱟᱹᱞᱤᱧ ᱩᱰᱩᱠ ᱦᱚᱪᱚᱣᱟᱭᱟ᱾" ᱥᱟᱞᱟ, ᱩᱱ ᱡᱚᱠᱷᱚᱱ ᱪᱮᱫ ᱮᱢ ᱞᱟᱹᱭ ᱜᱚᱫ ᱠᱮᱭᱟ? ᱟᱢᱮᱢ ᱞᱟᱹᱭ ᱠᱮᱭᱟ, "ᱦᱚᱸ, ᱦᱚᱸ, ᱦᱚᱸ, ᱤᱧ ᱩᱱᱤ ᱥᱳᱱᱟᱞᱤ ᱥᱟᱞᱟᱜ ᱨᱚᱯᱚᱲ ᱠᱟᱛᱮ ᱤᱧ ᱦᱤᱡᱩᱜᱼᱟ ᱱᱟᱜ", ᱢᱮᱱᱠᱷᱟᱱ ᱩᱠᱩᱨᱭᱟ, ᱥᱟᱞᱟ, ᱚᱱᱟ ᱠᱟᱹᱢᱤ ᱦᱚᱸ ᱵᱟᱢ ᱫᱟᱲᱮᱭᱟᱜᱼᱟ᱾ ᱢᱟᱥᱮ, ᱱᱤᱛᱚᱜ ᱭᱟ, ᱥᱟᱞᱟ᱾ ᱦᱳᱭ, ᱚᱱᱟ ᱞᱟᱹᱭ ᱜᱮᱥᱮ ᱤᱧ ᱞᱟᱹᱭ ᱞᱮᱭᱟ᱾ ᱚᱠᱚᱭ ᱵᱟᱰᱟᱭᱟ ᱥᱟᱞᱟ ᱟᱡ ᱵᱟᱵᱟ ᱫᱚ ᱩᱱᱟᱹᱜ ᱮ ᱨᱟᱹᱜᱤᱭᱟ ᱢᱮᱱᱛᱮ᱾ ᱥᱟᱞᱟ, ᱫᱤᱱ ᱥᱟᱨᱟ ᱜᱮ ᱴᱷᱮᱸᱜᱟ ᱥᱟᱵ ᱠᱟᱛᱮ ᱛᱤᱸᱜᱩ ᱠᱚᱜ ᱠᱟᱱ ᱫᱚ᱾ ᱱᱟᱥᱮᱱᱟᱜ ᱡᱩᱫᱤᱢ ᱞᱟᱹᱭ ᱵᱟᱹᱲᱛᱤ ᱧᱚᱜ ᱜᱮᱭᱟ, ᱚᱱᱠᱟ ᱴᱷᱮᱸᱜᱟ ᱜᱮ ᱤᱯᱤᱞᱤᱜᱼᱟ, ᱵᱟᱲᱟᱭ ᱠᱮᱫᱟ? ᱴᱷᱮᱸᱜᱟ ᱜᱮ ᱤᱯᱤᱞᱤᱜᱼᱟ᱾ ᱥᱟᱞᱟ, ᱚᱱᱟᱛᱮ ᱵᱚᱨᱚ ᱡᱟᱞᱟ᱾ ᱡᱩᱫᱤ ᱜᱚᱱᱴᱷᱮ ᱜᱚᱱᱴᱷᱮ ᱢᱟᱲ ᱢᱮᱭᱟ, ᱢᱮᱱᱠᱷᱟᱱ ᱫᱚ ᱪᱤᱠᱟᱹ ᱚᱱᱟ ᱛᱟᱲᱟᱢ ᱛᱮᱢ ᱦᱤᱡᱩᱜᱼᱟ? ᱦᱟᱱᱮ ᱵᱟᱝᱠᱷᱟᱱ ᱡᱤᱠᱤ ᱡᱤᱠᱤ ᱛᱮᱢ ᱦᱤᱡᱩᱜᱼᱟ᱾ ᱡᱤᱠᱤ ᱡᱤᱠᱤ ᱚᱱᱟ ᱵᱚᱨᱚ ᱛᱮ ᱯᱩᱨᱟᱹ ᱪᱮᱫ ᱦᱚᱸ ᱵᱟᱹᱲᱛᱤ ᱠᱟᱛᱷᱟ ᱵᱟᱹᱧ ᱢᱮᱱ ᱞᱮᱜᱼᱟ᱾ ᱮ ᱢᱟᱭᱥᱟ, ᱡᱟᱦᱟᱱᱟᱜ ᱜᱮᱢ ᱞᱟᱹᱭ ᱠᱮᱫ ᱭᱟ᱾ ᱟᱫᱚ? ᱤᱧ ᱦᱮᱱᱟᱝ ᱵᱟᱢ ᱵᱟᱲᱟᱭ ᱛᱮᱜᱮ ᱥᱮ ᱢᱚᱴᱟᱢᱩᱴᱤᱧ ᱞᱟᱹᱭ ᱠᱮᱜᱼᱟ᱾ ᱮᱠᱮ ᱥᱟᱹᱨᱤ ᱠᱟᱛᱷᱟᱧ ᱞᱟᱹᱭᱮᱜᱼᱟ᱾ ᱱᱚᱣᱟ ᱠᱟᱹᱢᱤ ᱨᱮᱫᱚ ᱵᱟᱹᱧ ᱦᱮᱞᱯ ᱫᱟᱲᱮᱭᱟᱢᱟ ᱟᱨ ᱵᱟᱹᱧ ᱥᱟᱦᱟᱡᱽᱡᱚ ᱫᱟᱲᱮᱭᱟᱢᱟ᱾ ᱵᱟᱹᱵᱤᱱ ᱥᱟᱦᱟᱡᱽᱡᱚ ᱫᱟᱲᱮᱭᱟᱹᱧᱟ᱾ ᱟᱫᱚᱞᱤᱧ ᱵᱟᱝᱟ ᱟᱫᱚ᱾ ᱵᱟᱝᱟ ᱟᱹᱵᱤᱱ᱾ ᱦᱳᱭ᱾ ᱧᱮᱞ ᱵᱟᱲᱟᱭᱟᱵᱤᱱ ᱥᱮ᱾ ᱦᱮᱸ? ᱤᱧ ᱛᱤᱱᱟᱹᱜ ᱫᱩᱠᱤᱧ ᱵᱩᱡᱷᱟᱹᱣᱟ ᱵᱟᱲᱟᱭᱟᱵᱤᱱ? ᱭᱟ, ᱩᱱᱤ ᱦᱟᱱᱮ ᱛᱤᱥ ᱨᱤᱧ ᱧᱮᱞ ᱞᱮᱫᱮ ᱛᱟᱦᱮᱸᱫ, ᱤᱱᱟᱹ ᱯᱚᱨ ᱢᱟ ᱧᱮᱯᱮᱞ ᱜᱮ ᱵᱟᱝ ᱦᱩᱭ ᱠᱟᱱ ᱛᱟᱭᱟ ᱥᱮ ᱨᱚᱯᱚᱲ ᱦᱚᱸ ᱚᱱᱠᱟ ᱵᱟᱝ ᱦᱩᱭ ᱠᱟᱱᱟ᱾ ᱤᱧ ᱛᱤᱱᱟᱹᱜ ᱠᱚᱥᱴᱚᱧ ᱵᱩᱡᱷᱟᱹᱣᱟ ᱚᱱᱟ ᱫᱚ ᱤᱧ ᱜᱤᱧ ᱴᱷᱤᱠᱟᱹᱭᱟ᱾ ᱦᱳᱭ, ᱟᱢᱟᱜ ᱠᱚᱥᱴᱚ ᱟᱹᱵᱤᱱ ᱫᱚ ᱵᱟᱹᱵᱤᱱ ᱴᱷᱤᱠᱟᱹ ᱵᱩᱡᱷᱟᱹᱣ ᱫᱟᱲᱮᱭᱟᱜ ᱠᱟᱱ ᱜᱮᱭᱟ ᱭᱟ᱾ ᱟᱫᱚ ᱚᱱᱮ ᱟᱢᱟᱜ ᱠᱚᱥᱴᱚ ᱵᱩᱡᱷᱟᱹᱣ ᱛᱮ ᱚᱱᱮ ᱪᱮᱫ ᱦᱚᱸ ᱵᱟᱹᱞᱤᱧ ᱪᱤᱠᱟᱹ ᱫᱟᱲᱮᱭᱟᱜ ᱠᱟᱱ ᱫᱚ᱾ ᱟᱫᱚ ᱪᱮᱫ ᱞᱤᱧ ᱪᱤᱠᱟᱹᱭᱟ ᱢᱟᱥᱮ? ᱪᱮᱫ ᱵᱤᱱ ᱪᱤᱠᱟᱹᱭᱟ? ᱵᱟᱲᱟᱭ ᱜᱮᱭᱟ ᱵᱤᱱ᱾ ᱮ ᱢᱟᱭᱥᱟ᱾ ᱭᱟ, ᱤᱧ ᱠᱟᱹᱴᱤᱡ ᱩᱱᱤᱧ ᱧᱮᱞᱮ ᱜᱮᱭᱟ ᱭᱟ᱾ ᱦᱮᱸ? ᱧᱮᱞ ᱠᱟᱛᱮ ᱟᱨ ᱵᱟᱨ ᱯᱮ ᱵᱚᱱ ᱨᱚᱯᱚᱲᱚᱜ ᱜᱮᱭᱟ ᱭᱟ᱾ ᱨᱚᱯᱚᱲᱚᱜ ᱜᱮᱭᱟ᱾ ᱦᱳᱭ, ᱟᱨ ᱵᱟᱠᱷᱟᱱ ᱤᱧᱟᱹᱜ ᱡᱤᱣᱤ ᱵᱮᱥ ᱜᱮ ᱵᱟᱹᱧ ᱵᱩᱡᱷᱟᱹᱣᱮᱫ ᱛᱤᱧᱟᱹ ᱭᱟ᱾ ᱤᱧ ᱟᱹᱰᱤ ᱠᱚᱥᱴᱚᱧ ᱵᱩᱡᱷᱟᱹᱣᱮᱫᱼᱟ ᱭᱟ᱾ ᱮ ᱢᱟᱭᱥᱟ, ᱟᱞᱚᱢ ᱪᱤᱱᱛᱟᱹᱜᱼᱟ ᱭᱟ᱾ ᱤᱧ ᱴᱷᱮᱱ ᱢᱤᱫᱴᱟᱝ ᱟᱭᱰᱤᱭᱟ ᱢᱮᱱᱟᱜ ᱟᱠᱟᱫ᱾ ᱡᱟᱦᱟᱸ ᱞᱮᱠᱟᱛᱮ ᱥᱳᱱᱟᱞᱤ ᱥᱟᱞᱟᱜ ᱧᱟᱯᱟᱢ ᱦᱚᱪᱚ ᱢᱮᱭᱟ, ᱢᱟᱱᱮ ᱧᱟᱯᱟᱢ ᱦᱚᱪᱚ ᱢᱮᱭᱟ᱾ ᱮ ᱢᱟᱨᱟᱝ ᱟᱭᱳ᱾ ᱮ ᱢᱟᱹᱭ᱾ ᱟᱯᱮ ᱥᱳᱱᱟᱞᱤ ᱫᱚ? ᱮ ᱢᱟᱹᱭ, ᱦᱟᱯᱮ ᱵᱟᱹᱧ ᱪᱤᱱᱦᱟᱹᱣ ᱞᱮᱫ ᱵᱤᱱ ᱫᱚ᱾ ᱟᱹᱞᱤᱧ ᱫᱚ ᱥᱳᱱᱟᱞᱤ ᱜᱟᱛᱮ ᱠᱟᱱᱟᱞᱤᱧ᱾ ᱚᱦᱚ, ᱟᱹᱵᱤᱱ ᱫᱚ ᱥᱳᱱᱟᱞᱤ ᱜᱟᱛᱮ ᱠᱟᱱᱟ ᱵᱤᱱ? ᱦᱳᱭ, ᱦᱳᱭ᱾ ᱟᱫᱚ ᱥᱳᱱᱟᱞᱤ ᱴᱷᱮᱱ ᱜᱮᱞᱤᱧ ᱦᱮᱡ ᱟᱠᱟᱱ ᱛᱟᱦᱮᱸᱫ᱾ ᱮ ᱢᱟᱹᱭ, ᱟᱫᱚ ᱟᱹᱵᱤᱱ ᱫᱚᱵᱤᱱ ᱡᱟᱶᱟᱭ ᱟᱠᱟᱱᱟ ᱥᱮ? ᱵᱟᱸᱫᱮ ᱠᱟᱛᱮ ᱵᱤᱱ ᱦᱮᱡ ᱮᱱᱟ ᱥᱮ, ᱟᱫᱚ ᱚᱱᱟ ᱠᱷᱟᱹᱛᱤᱨ ᱛᱤᱧ ᱞᱟᱹᱭᱮᱫᱼᱟ᱾ ᱮ ᱢᱟᱨᱟᱝ ᱟᱭᱳ, ᱡᱟᱶᱟᱭ ᱫᱚ ᱟᱹᱣᱨᱤ ᱞᱤᱧ ᱡᱟᱶᱟᱭᱚᱜᱼᱟ᱾ ᱟᱫᱚ ᱵᱤᱱ ᱰᱟᱺᱜᱩᱣᱟᱹ ᱜᱮᱭᱟ? ᱦᱳᱭ, ᱰᱟᱺᱜᱩᱣᱟᱹ ᱜᱮᱭᱟᱞᱤᱧ᱾ ᱟᱫᱚ ᱥᱳᱱᱟᱞᱤ ᱫᱚ ᱟᱹᱞᱤᱧᱤᱡ ᱡᱚᱴᱟᱣ ᱥᱮ᱾ ᱟᱫᱚ ᱩᱱᱤ ᱴᱷᱮᱱ ᱜᱮᱞᱤᱧ ᱦᱮᱡ ᱟᱠᱟᱱ ᱛᱟᱦᱮᱸᱫ᱾ ᱨᱚᱯᱚᱲ ᱠᱚᱜᱼᱟ ᱞᱤᱧ ᱩᱛᱠᱟᱹᱢ᱾ ᱮ ᱢᱟᱹᱭ, ᱟᱫᱚ ᱥᱳᱱᱟᱞᱤ ᱫᱚ ᱚᱲᱟᱜ ᱥᱮᱫ ᱨᱮᱜᱮ ᱢᱮᱱᱟᱭᱟ? ᱪᱚᱞᱚ ᱚᱲᱟᱜ ᱥᱮᱫ ᱨᱮᱜᱮ ᱪᱚ᱾ ᱚᱲᱟᱜ ᱥᱮᱫ ᱨᱮᱜᱮ ᱵᱟ? ᱦᱳᱭ᱾ ᱚᱦᱚ᱾ ᱦᱳᱭ, ᱦᱳᱭ, ᱛᱚᱵᱮ ᱪᱚᱞᱚ, ᱪᱚᱞᱚ, ᱪᱚᱞᱚ᱾ ᱮ ᱢᱟᱹᱭ, ᱟᱫᱚ ᱚᱲᱟᱜ ᱛᱟᱯᱮ ᱫᱚ ᱚᱠᱟᱨᱮ? ᱟᱞᱮ ᱚᱲᱟᱜ ᱵᱟ? ᱦᱳᱭ᱾ ᱤᱭᱟᱹ, ᱠᱤᱥᱱᱤᱰᱤ᱾ ᱠᱤᱥᱱᱤᱰᱤ ᱵᱟ? ᱦᱳᱭ, ᱦᱳᱭ᱾ ᱮ ᱢᱟᱹᱭ, ᱢᱟᱥᱮ ᱟᱫᱚ ᱩᱱᱟᱹᱜ ᱥᱟᱺᱜᱤᱧ ᱠᱷᱚᱱ ᱮᱠᱞᱟ ᱜᱮᱵᱤᱱ ᱦᱮᱡ ᱮᱱᱟ? ᱮᱠᱞᱟ ᱫᱚ ᱵᱟᱝᱟ, ᱤᱭᱟᱹ, ᱟᱹᱜᱩ ᱦᱚᱴᱚ ᱠᱟᱜ ᱞᱤᱧᱟ ᱠᱚ᱾ ᱚ, ᱚᱠᱚᱭ ᱛᱟᱠᱚ ᱠᱚ ᱟᱹᱜᱩ ᱦᱚᱴᱚ ᱠᱟᱜ ᱵᱤᱱᱟ, ᱫᱟᱫᱟ ᱛᱟᱠᱚ? ᱦᱳᱭ, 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 ᱫᱟᱫᱟ ᱛᱟᱠᱚ᱾ ᱮ ᱢᱟᱹᱭ, ᱟᱫᱚ ᱩᱱᱠᱩ ᱫᱚ ᱵᱟᱠᱚ ᱵᱚᱞᱚ ᱛᱟᱨᱟ ᱞᱮᱱᱟ? ᱢᱟᱥᱮ ᱮᱠᱞᱟ ᱜᱮᱢ ᱦᱮᱡ ᱮᱱᱟ, ᱠᱚᱲᱟ ᱠᱩᱲᱤ ᱜᱤᱫᱽᱨᱟᱹ ᱫᱚ ᱮᱠᱞᱟ ᱛᱮᱠᱞᱟ ᱵᱟᱠᱚ ᱫᱟᱬᱟᱱᱟ, ᱛᱮᱦᱮᱧ ᱜᱟᱯᱟ ᱫᱚ ᱫᱩᱱᱤᱭᱟᱹ ᱜᱮ ᱠᱷᱟᱨᱟᱯᱟ᱾ ᱦᱳᱭ, ᱚᱱᱟ ᱫᱚᱞᱤᱧ ᱵᱟᱲᱟᱭ ᱜᱮᱭᱟ ᱫᱩᱱᱤᱭᱟᱹ ᱠᱷᱟᱨᱟᱯᱟ ᱢᱮᱱᱛᱮ᱾ ᱟᱫᱚ ᱱᱚᱰᱮ ᱞᱤᱧ ᱥᱮᱴᱮᱨᱮᱱᱟ ᱥᱮ, ᱚᱱᱟ ᱛᱮᱞᱤᱧ ᱵᱷᱮᱡᱟ ᱨᱩᱣᱟᱹᱲ ᱠᱮᱫ ᱠᱚᱣᱟ᱾ ᱦᱳᱭ, ᱛᱚᱵᱮ ᱫᱮᱞᱟ ᱦᱤᱡᱩᱜ ᱵᱤᱱ ᱚᱲᱟᱜ ᱥᱮᱱ ᱜᱮ᱾ ᱮ ᱵᱤᱴᱤ, ᱮᱱᱟᱢ ᱚᱠᱟᱭᱮᱱᱟ? ᱱᱟᱹᱭ ᱟᱢᱤᱡ ᱡᱚᱴᱟᱣ ᱦᱮᱡ ᱟᱠᱟᱱ ᱫᱚ᱾ ᱤᱧᱤᱡ ᱜᱟᱛᱮ ᱢᱟᱭ ᱞᱟᱹᱭᱩᱜ ᱠᱟᱱᱟ ᱟᱨ ᱪᱤᱱᱦᱟᱹ ᱦᱚᱸ ᱵᱟᱹᱧ ᱪᱤᱱᱦᱟᱹ ᱫᱟᱲᱮᱭᱟᱭ ᱠᱟᱱᱟ᱾ ᱵᱚᱨᱥᱟ ᱥᱮᱱᱟ? ᱵᱚᱨᱥᱟ ᱫᱚ ᱵᱟᱝᱟ᱾ ᱦᱮᱡ ᱮᱱᱟᱢ, ᱚᱠᱚᱭ ᱦᱚᱸ ᱵᱟᱠᱚ ᱧᱮᱞ ᱟᱠᱟᱫ ᱢᱮᱭᱟ ᱵᱟᱝ? ᱵᱟᱝᱟ, ᱵᱟᱝᱟ, ᱚᱠᱚᱭ ᱦᱚᱸ ᱵᱟᱠᱚ ᱧᱮᱞ ᱟᱠᱟᱫᱤᱧᱟ᱾ ᱚᱱᱟ ᱛᱮᱜᱮ ᱱᱚᱰᱮᱧ ᱥᱮᱴᱮᱨ ᱠᱟᱱᱟ᱾ ᱟᱨ ᱡᱩᱫᱤ ᱠᱚ ᱧᱮᱞ ᱠᱤᱧᱟ ᱢᱮᱱᱠᱷᱟᱱ ᱫᱚ ᱪᱤᱠᱟᱹ ᱞᱮᱠᱟᱨᱤᱧ ᱥᱮᱴᱮᱨ ᱠᱚᱜᱼᱟ, ᱞᱟᱹᱭ ᱢᱮᱥᱮ? ᱳ, ᱱᱟᱛᱮ ᱦᱤᱡᱩᱜ ᱢᱮ ᱟᱢ ᱫᱚ᱾ ᱦᱮᱸ? ᱱᱟᱛᱮ ᱵᱷᱤᱛᱤᱨ ᱥᱮᱱ ᱦᱤᱡᱩᱜ ᱢᱮ, ᱡᱟᱦᱟᱸᱭ ᱠᱚ ᱧᱮᱞ ᱢᱮ᱾ ᱮ ᱥᱳᱱᱟᱞᱤ, ᱢᱟᱥᱮ, ᱟᱞᱟᱝ ᱫᱩᱞᱟᱹᱲ ᱢᱟᱞᱟᱝ ᱫᱩᱞᱟᱹᱲ ᱠᱮᱫ, ᱢᱟᱥᱮ ᱧᱟᱯᱟᱢ ᱢᱟ ᱵᱟᱞᱟᱝ ᱫᱟᱲᱮᱭᱟᱜ ᱠᱟᱱᱟ᱾ ᱤᱧ ᱛᱤᱱᱟᱹᱜ ᱠᱚᱥᱴᱚᱧ ᱵᱩᱡᱷᱟᱹᱣᱮᱫ ᱛᱟᱦᱮᱸᱫ, ᱵᱟᱲᱟᱭᱟᱢ ᱥᱮ? ᱤᱧ ᱦᱚᱸ ᱯᱟᱨᱟ ᱚᱱᱠᱟ ᱜᱮ, ᱤᱧ ᱵᱟᱵᱟ ᱛᱟᱹᱠᱤᱱ ᱢᱟ ᱟᱨᱦᱚᱸ ᱫᱟᱬᱟᱱ ᱦᱚᱸ ᱵᱟᱹᱠᱤᱱ ᱪᱟᱞᱟᱣ ᱦᱚᱪᱚᱧ ᱠᱟᱱᱟ᱾ ᱚᱱᱟ ᱠᱷᱟᱹᱛᱤᱨ ᱜᱮᱛᱚ ᱱᱚᱜᱼᱚᱭ ᱛᱤᱱᱟᱹᱜ ᱠᱚᱲᱟ ᱥᱟᱡᱟᱣ ᱠᱟᱛᱮ ᱤᱧ ᱦᱮᱡ ᱟᱠᱟᱱᱟ, ᱵᱟᱲᱟᱭᱟᱢ ᱥᱮ? ᱟᱢ ᱥᱟᱞᱟᱜ ᱠᱟᱹᱴᱤᱡ ᱪᱩᱞᱩᱝ ᱧᱮᱯᱮᱞ ᱞᱟᱹᱜᱤᱫ, ᱵᱟᱲᱟᱭᱟᱢ? ᱟᱢ ᱢᱟ ᱢᱟᱥᱠᱷᱟᱱ ᱱᱟᱥᱮᱱᱟᱜ ᱤᱭᱟᱹ ᱩᱰᱩᱠ ᱨᱮᱦᱚᱸ ᱪᱮᱥᱴᱟᱭ ᱢᱮ, ᱡᱮ ᱦᱟᱴ ᱫᱟᱬᱟᱱ ᱪᱷᱚᱵᱤ ᱛᱮ᱾ ᱦᱟᱴ ᱫᱟᱬᱟᱱ ᱪᱷᱚᱵᱤ ᱛᱮ ᱟᱨ ᱡᱟᱦᱟᱱᱟᱜ ᱫᱟᱬᱟᱱ ᱪᱷᱚᱵᱤ ᱛᱮ, ᱵᱟᱹᱠᱤ ᱱᱟᱭ ᱠᱟᱱᱟ ᱤᱧ ᱮᱢᱟ ᱚᱱᱟ ᱫᱩᱣᱟᱹᱨ ᱠᱷᱚᱱᱟᱜ ᱜᱮ ᱞᱟᱜᱟ ᱨᱩᱣᱟᱹᱲ᱾ ᱞᱟᱜᱟ ᱨᱩᱣᱟᱹᱲᱮᱫ ᱢᱮ, ᱞᱟᱜᱟ ᱨᱩᱣᱟᱹᱲ ᱢᱮ᱾ ᱡᱩᱫᱤ ᱱᱚᱝᱠᱟ ᱜᱮ ᱫᱤᱱ ᱦᱤᱞᱳᱜ ᱠᱚ ᱞᱟᱜᱟ ᱨᱩᱣᱟᱹᱲ ᱢᱮᱭᱟ ᱢᱮᱱᱠᱷᱟᱱ, ᱟᱢ ᱵᱟᱲᱟᱭᱟᱢ ᱥᱮ, ᱤᱧ ᱢᱟ ᱢᱤᱫ ᱜᱷᱟᱹᱲᱤᱡ ᱡᱩᱫᱤ ᱟᱢ ᱵᱟᱹᱧ ᱧᱮᱞ ᱞᱮᱢ ᱠᱷᱟᱱ, ᱤᱧ ᱢᱟ ᱵᱮᱥ ᱵᱟᱹᱧ ᱵᱩᱡᱷᱟᱹᱣ ᱫᱚ᱾ ᱟᱨ ᱟᱢ ᱢᱟ ᱵᱟᱠᱚ ᱪᱟᱞᱟᱣ ᱦᱚᱪᱚᱣᱟᱢ ᱠᱟᱱᱟ᱾ ᱢᱟᱥᱮ ᱱᱤᱛᱚᱜ ᱪᱮᱫ ᱞᱟᱝ ᱪᱤᱠᱟᱹᱭᱟ? ᱤᱧ ᱦᱚᱸ ᱯᱟᱨᱟ ᱚᱱᱟᱜᱤᱧ ᱪᱤᱱᱛᱟᱹᱭᱮᱜᱼᱟ, ᱪᱮᱫ ᱪᱤᱠᱟᱹ ᱦᱩᱭᱩᱜᱼᱟ, ᱪᱮᱫ ᱵᱟᱝᱟ᱾ ᱚᱱᱟ ᱜᱮᱛᱚ, ᱟᱢ ᱢᱟ ᱥᱮ ᱵᱟᱠᱚ ᱪᱟᱞᱟᱣ ᱦᱚᱪᱚᱣᱟᱢ ᱠᱟᱱᱟ, ᱵᱟᱠᱚ ᱩᱰᱩᱠ ᱦᱚᱪᱚᱣᱟᱢ ᱠᱟᱱᱟ᱾ ᱟᱫᱚ ᱤᱧ ᱢᱟ ᱚᱱᱟ ᱫᱩᱣᱟᱹᱨ ᱠᱷᱚᱱᱟᱜ ᱜᱮ ᱞᱟᱜᱟ, ᱚᱱᱟ ᱚᱲᱟᱜ ᱫᱩᱣᱟᱹᱨ ᱠᱷᱚᱱᱟᱜ᱾ ᱚᱱᱟ ᱢᱟᱧ ᱜᱟᱛᱮ ᱫᱩᱣᱟᱹᱨ ᱦᱚᱸ ᱵᱟᱭ ᱠᱚ ᱥᱮᱴᱮᱨ ᱦᱚᱪᱚᱣᱟᱹᱧ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ, ᱥᱳᱱᱟᱞᱤ᱾ ᱮ ᱥᱳᱱᱟᱞᱤ᱾ ᱪᱮᱫ? ᱪᱮᱫ ᱤᱧ ᱞᱟᱹᱭᱮᱜᱼᱟ ᱢᱟᱥᱮ? ᱦᱚᱸ᱾ ᱫᱮᱞᱟᱝ ᱞᱚᱜᱚᱱ ᱞᱚᱜᱚᱱ ᱧᱚᱜᱚᱜᱼᱟ, ᱟᱨ ᱵᱟᱝᱠᱷᱟᱱ ᱟᱢ ᱟᱭᱳ ᱛᱟᱠᱚ ᱟᱨ ᱱᱚᱛᱮ ᱠᱚ ᱦᱮᱡ ᱮᱢᱟᱱᱚᱜ ᱠᱷᱟᱱ ᱦᱟᱸᱜ, ᱟᱨ ᱠᱚ ᱵᱟᱲᱟᱭ ᱧᱟᱢ ᱞᱟᱝᱟ ᱦᱟᱸᱜ᱾ ᱦᱳᱭ, ᱦᱳᱭ, ᱪᱚᱞᱚ᱾ ᱮ ᱢᱟᱹᱭ, ᱨᱩᱣᱟᱹ ᱜᱚᱫᱚᱜ ᱠᱟᱱᱟ ᱵᱤᱱ ᱵᱟ? ᱤᱭᱟᱹ, ᱦᱳᱭ, ᱨᱩᱣᱟᱹᱲᱚᱜ ᱠᱟᱱᱟᱭ᱾ ᱚ ᱦᱚᱸ᱾ ᱮ ᱢᱟᱹᱭ, ᱟᱫᱚ ᱫᱟᱠᱟ ᱠᱚ ᱡᱚᱢ ᱞᱮᱜᱼᱟ, ᱮᱢᱟᱫᱮᱭᱟᱢ ᱥᱮ ᱵᱟᱝᱟ? ᱞᱟᱹᱭ ᱠᱮᱜᱼᱟᱭ, ᱡᱚᱢ ᱟᱛᱮ ᱦᱮᱡ ᱟᱠᱟᱱᱟᱭ᱾ ᱡᱚᱢ ᱟᱛᱮ ᱦᱮᱡ ᱟᱠᱟᱱᱟᱭ᱾ ᱦᱳᱭ᱾ ᱢᱟᱥᱮ ᱡᱟᱦᱟᱱᱟᱜ ᱜᱮ ᱵᱟᱢ ᱮᱢ ᱜᱚᱫ ᱟᱫᱮᱭᱟ? ᱵᱟᱝᱟ, ᱵᱟᱝᱟ, ᱵᱟᱹᱞᱤᱧ ᱤᱫᱤᱭᱟ᱾ ᱮ ᱢᱟᱹᱭ, ᱤᱫᱤ ᱠᱟᱛᱷᱟ ᱫᱚ ᱵᱟᱹᱧ ᱞᱟᱹᱭᱮᱜᱼᱟ, ᱡᱚᱢ ᱛᱟᱨᱟ ᱠᱟᱛᱷᱟᱧ ᱞᱟᱹᱭᱮᱫ ᱛᱟᱦᱮᱱ᱾ ᱵᱟᱭ ᱡᱚᱢᱟ᱾ ᱦᱳᱭ, ᱛᱚᱵᱮ ᱫᱩ᱾ ᱠᱚᱭᱚᱜ ᱠᱟᱭ ᱢᱮ, ᱦᱳᱭ᱾ ᱦᱳᱭ, ᱛᱚᱵᱮ ᱪᱟᱞᱟᱜ ᱠᱟᱱᱟ, ᱦᱳᱭ᱾ ᱮ ᱵᱤᱴᱤ, ᱱᱩᱭ ᱫᱚ ᱚᱠᱚᱭ? ᱮ ᱵᱟ, ᱚᱠᱚᱭ? ᱡᱚᱴᱟᱣ ᱜᱤᱫᱽᱨᱟᱹ ᱠᱟᱱᱟ ᱦᱟᱸᱜ᱾ ᱡᱚᱴᱟᱣ ᱜᱤᱫᱽᱨᱟᱹ ᱠᱟᱱ ᱛᱟᱦᱮᱱᱮ? ᱦᱳᱭ᱾ ᱦᱳᱭ, ᱟᱫᱚ ᱩᱱᱤ ᱴᱷᱮᱱ ᱨᱚᱯᱚᱲ ᱛᱟᱦᱮᱸ ᱞᱮᱱᱟ ᱛᱚ, ᱚᱱᱟ ᱛᱮᱞᱤᱧ ᱦᱮᱡ ᱞᱮᱱ ᱛᱟᱦᱮᱸᱫ᱾ ᱟᱫᱚ ᱦᱳᱭ, ᱨᱚᱯᱚᱲ ᱦᱩᱭᱱᱟ, ᱞᱤᱧ ᱢᱟ ᱞᱤᱧ ᱪᱟᱞᱟᱜ ᱠᱟᱱᱟ, ᱦᱳᱭ᱾ ᱦᱳᱭ ᱵᱟ, ᱪᱟᱞᱟᱜᱼᱟ, ᱡᱷᱟᱹᱞ ᱜᱮᱛᱟ ᱠᱚᱣᱟ ᱥᱮ ᱟᱹᱛᱩ᱾ ᱦᱳᱭ, ᱡᱷᱟᱹᱞ ᱜᱮ ᱛᱟᱞᱮᱭᱟ ᱥᱮ᱾ ᱦᱳᱭ ᱛᱚᱵᱮ ᱢᱟ, ᱦᱳᱭ, ᱚᱱᱟ ᱞᱤᱧ ᱢᱟ ᱪᱟᱞᱟᱜ ᱠᱟᱱᱟ, ᱦᱳᱭ᱾ ᱵᱟᱭ ᱵᱟᱭ᱾ ᱦᱚᱸ, ᱵᱟᱭ ᱵᱟᱭ᱾ ᱮ ᱵᱩᱰᱷᱤ᱾ ᱪᱮᱫ ᱦᱟᱲᱟᱢ? ᱤᱭᱟ, ᱤᱧ ᱢᱟ ᱚᱠᱟ ᱞᱮᱠᱟ ᱪᱚᱧ ᱧᱮᱞ ᱠᱮᱫᱮ ᱫᱚ ᱱᱩᱭ ᱢᱟ᱾ ᱧᱮᱞ ᱦᱚᱸᱛᱚ ᱤᱧ ᱢᱟ ᱚᱱᱠᱟ ᱜᱤᱧ ᱧᱮᱞ ᱠᱮᱫᱮᱭᱟ, ᱟᱫᱚ ᱞᱟᱹᱭᱮᱫᱼᱟᱭ ᱡᱚᱴᱟᱣ, ᱟᱫᱚ ᱪᱮᱫ ᱮᱢ ᱞᱟᱹᱭᱟ ᱢᱟ? ᱤᱧ ᱢᱟ ᱚᱱᱮ ᱨᱚᱲ ᱦᱚᱸ ᱚᱠᱟ ᱞᱮᱠᱟ ᱪᱚᱧ ᱟᱸᱡᱚᱢ ᱠᱮᱫ ᱛᱟᱭᱟ, ᱚᱠᱟ ᱞᱮᱠᱟ ᱫᱩᱥᱤᱞᱤᱭᱟᱹ ᱞᱮᱠᱟᱧ ᱵᱩᱡᱷᱟᱹᱣᱮ ᱠᱟᱱ ᱫᱚ᱾ ᱚᱱᱠᱟ ᱜᱮ ᱤᱧ ᱦᱚᱸ ᱵᱩᱡᱷᱟᱹᱣ ᱢᱟᱧ ᱵᱩᱡᱷᱟᱹᱣ ᱠᱮᱫᱮ, ᱟᱫᱚ ᱪᱮᱫ ᱤᱧ ᱢᱮᱱᱟ, ᱮᱱᱟᱱ ᱨᱮᱦᱚᱸ ᱵᱟᱢ ᱦᱮᱡ ᱞᱮᱱᱟ, ᱵᱮᱥ ᱧᱚᱜ ᱮᱢ ᱧᱮᱞ ᱠᱮᱭᱟ ᱦᱩᱱᱟᱹᱝ᱾ ᱵᱮᱥ ᱧᱚᱜ ᱤᱧ ᱧᱮᱞ ᱠᱮᱭᱟ᱾ ᱵᱩᱰᱷᱤᱧ ᱞᱟᱹᱭᱟᱢ ᱠᱟᱱᱟ, ᱵᱤᱴᱤ ᱡᱩᱫᱤ ᱡᱟᱦᱟᱱᱟᱜ ᱡᱟᱦᱟᱸ ᱪᱤᱠᱟᱹ ᱠᱟᱱᱟ ᱢᱮᱱᱠᱷᱟᱱ ᱠᱟᱛᱷᱟ ᱫᱚ ᱱᱟᱦᱟᱜ ᱟᱹᱰᱤ ᱡᱳᱨ ᱠᱷᱟᱨᱟᱯᱚᱜᱼᱟ᱾ ᱟᱫᱚ ᱦᱟᱲᱟᱢ ᱪᱮᱫ ᱤᱧ ᱞᱟᱹᱭᱟ, ᱞᱟᱹᱭ ᱢᱮ ᱢᱟᱥᱮ ᱫᱚ, ᱤᱧ ᱢᱟ ᱠᱩᱲᱤ ᱜᱤᱫᱽᱨᱟᱹ ᱞᱮᱠᱟ ᱜᱤᱧ ᱧᱮᱞ ᱠᱮᱫᱮ ᱫᱚ, ᱫᱮᱞᱟ ᱚᱱᱟ ᱠᱚᱫᱚ ᱡᱟᱦᱟᱱ ᱜᱮ ᱵᱟᱭ ᱠᱷᱟᱨᱟᱯᱟ ᱵᱤᱴᱤ ᱫᱚ, ᱤᱧ ᱯᱟᱹᱛᱭᱟᱹᱣ ᱢᱮᱱᱟᱜ ᱛᱤᱧᱟᱹ᱾ ᱵᱟᱭ ᱠᱷᱟᱨᱟᱯᱚᱜᱼᱟ᱾ ᱵᱤᱴᱤ, ᱮᱨᱟᱢ ᱪᱤᱠᱟᱹᱭᱮᱱᱟ? ᱪᱤᱠᱟᱹ ᱦᱚᱸ ᱵᱟᱝ ᱟᱭᱳ᱾ ᱪᱤᱠᱟᱹ ᱦᱚᱸ ᱵᱟᱝᱟ, ᱟᱫᱚᱢ ᱩᱞᱟᱹᱭ ᱫᱚ? ᱵᱚᱦᱚᱜ ᱟᱹᱪᱩᱨ ᱟᱹᱪᱩᱨ ᱤᱧ ᱵᱩᱡᱷᱟᱹᱣᱮᱫᱼᱟ᱾ ᱮᱱᱟ ᱪᱤᱠᱟᱹᱛᱮ ᱵᱚᱦᱚᱜ ᱫᱚ ᱟᱹᱪᱩᱨ ᱜᱚᱫ ᱮᱱ ᱛᱟᱢᱟ? ᱦᱮᱸ ᱵᱤᱴᱤ? ᱪᱤᱠᱟᱹᱛᱮ ᱛᱚ ᱵᱟᱹᱧ ᱵᱟᱲᱟᱭᱟ ᱟᱭᱳ᱾ ᱥᱟᱹᱨᱤ ᱥᱟᱹᱨᱤ ᱞᱟᱹᱭ ᱢᱮ, ᱪᱤᱠᱟᱹᱛᱮ ᱟᱹᱪᱩᱨ ᱜᱚᱫ ᱮᱱ ᱛᱟᱢ ᱛᱮᱢ ᱩᱞᱟᱹ ᱜᱚᱫ ᱠᱮᱜᱼᱟ? ᱩᱱᱫᱤᱱ ᱢᱟ ᱵᱟᱢ ᱨᱩᱣᱟᱹᱜ ᱠᱟᱱ ᱛᱟᱦᱮᱸᱫ ᱫᱚ, ᱵᱮᱥ ᱜᱮ ᱫᱚ᱾ ᱦᱮᱱᱟ, ᱮᱱᱟ ᱵᱟᱢ ᱞᱟᱹᱭ ᱫᱟᱲᱮᱭᱟᱜ ᱠᱟᱱᱟ ᱪᱮᱫ ᱠᱷᱟᱹᱛᱤᱨᱮᱢ ᱩᱞᱟᱹᱭᱮᱜᱼᱟ? ᱵᱟ, ᱮᱱᱟ ᱞᱟᱹᱭ ᱢᱮ᱾ ᱞᱟᱹᱭᱟᱢ ᱠᱟᱱ ᱫᱩᱧ ᱵᱚᱦᱚᱜ ᱟᱹᱪᱩᱨ ᱛᱮ᱾ ᱮᱱᱟ ᱵᱚᱦᱚᱜ ᱟᱹᱪᱩᱨ ᱛᱮᱢ ᱩᱞᱟᱹ ᱠᱮᱜᱼᱟ, ᱦᱮᱱᱟ ᱰᱟᱹᱝᱨᱤ ᱥᱟᱹᱲᱤ? ᱟᱢ ᱞᱟᱹᱭ ᱢᱮ ᱢᱟᱥᱮ, ᱤᱧ ᱢᱟ ᱚᱲᱟᱜ ᱵᱷᱤᱛᱤᱨ ᱠᱷᱚᱱ ᱚᱠᱟ ᱥᱮᱱ ᱦᱚᱸ ᱵᱟᱹᱧ ᱚᱰᱚᱠ ᱦᱚᱪᱚᱣᱟᱢ ᱠᱟᱱ ᱫᱚ, ᱟᱫᱚ ᱪᱤᱠᱟᱹᱛᱮᱢ ᱩᱞᱟᱹ ᱜᱚᱫ ᱠᱮᱜᱼᱟ, ᱞᱟᱹᱭ ᱢᱮ ᱢᱟᱥᱮ? ᱦᱮᱱᱟ? ᱤᱭᱟᱹ, ᱵᱟᱹᱧ ᱵᱟᱲᱟᱭᱟ᱾ ᱵᱟᱢ ᱵᱟᱲᱟᱭᱟ? ᱵᱟᱢ ᱵᱟᱲᱟᱭᱟ? ᱞᱟᱹᱭ ᱢᱮ ᱞᱚᱜᱚᱱ, ᱞᱟᱹᱭ ᱢᱮ ᱞᱚᱜᱚᱱ, ᱚᱠᱚᱭ ᱠᱚᱲᱟᱭ ᱦᱮᱡ ᱞᱮᱱᱟ ᱛᱤᱨᱮ? ᱞᱟᱹᱭ ᱢᱮ ᱞᱚᱜᱚᱱ᱾ ᱮ ᱵᱩᱰᱷᱤ, ᱮᱭᱟ ᱵᱤᱱ ᱪᱤᱠᱟᱹᱜ ᱠᱟᱱᱟ? ᱮ ᱦᱟᱲᱟᱢ, ᱦᱟᱸᱰᱮ ᱦᱮᱡ ᱞᱮᱱ ᱢᱮ, ᱡᱚᱛᱚᱣᱟᱜ ᱪᱟᱵᱟᱭᱮᱱᱟ᱾ ᱦᱮᱱᱟ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱵᱤᱴᱤ ᱢᱟ ᱩᱞᱟᱹᱭᱮᱫ᱾ ᱩᱞᱟᱹᱭᱮᱫᱼᱟ? ᱦᱳᱭ, ᱵᱚᱦᱚᱜ ᱟᱹᱪᱩᱨᱚᱜ ᱠᱟᱱ ᱛᱟᱭᱟ ᱟᱨ ᱩᱞᱟᱹᱭᱮᱫᱼᱟ᱾ ᱮᱱᱟ ᱞᱟᱹᱭ ᱢᱮ, ᱪᱤᱠᱟᱹᱛᱮᱢ ᱩᱞᱟᱹᱭ ᱠᱮᱜᱼᱟ, ᱞᱟᱹᱭ ᱢᱮ ᱢᱟᱥᱮ? ᱦᱮᱱᱟ? ᱪᱤᱠᱟᱹᱛᱮ ᱞᱟᱡ ᱜᱷᱟᱱᱴᱟ ᱠᱟᱱ ᱛᱤᱧ ᱛᱟᱦᱮᱸᱫ? ᱞᱟᱡ ᱜᱷᱟᱱᱴᱟᱜ ᱠᱟᱱ ᱛᱟᱢ ᱛᱟᱦᱮᱸᱫ? ᱪᱤᱠᱟᱹᱛᱮ ᱞᱟᱡ ᱫᱚ ᱜᱷᱟᱱᱴᱟᱭᱮᱱ ᱛᱟᱢᱟ, ᱤᱱᱠᱟᱹ ᱛᱮ ᱜᱷᱟᱱᱴᱟ ᱜᱚᱫ ᱮᱱ ᱛᱟᱢᱟ ᱵᱟᱝ? ᱦᱮᱸ ᱵᱩᱰᱷᱤ, ᱵᱮᱥ ᱵᱮᱥ ᱛᱮ ᱠᱩᱞᱤᱭᱮᱢ, ᱵᱟᱠᱷᱟᱱ ᱟᱢ ᱦᱚᱸ ᱱᱟᱧ ᱠᱟᱹᱲᱯᱩ ᱥᱤᱫᱷᱟᱹ ᱢᱮᱭᱟ ᱱᱟᱜ᱾ ᱠᱩᱞᱤ ᱠᱟᱫᱟ᱾ ᱵᱟᱢ ᱞᱟᱹᱭ ᱫᱟᱲᱮᱭᱟᱜ ᱠᱟᱱᱟ ᱵᱟ? ᱵᱟᱝ᱾ ᱭᱟ, ᱟᱢᱟᱜ ᱚᱲᱟᱜ ᱠᱷᱚᱱ ᱜᱮ ᱵᱟᱹᱞᱤᱧ ᱚᱰᱚᱠ ᱦᱚᱪᱚᱣᱟᱢ ᱠᱟᱱ ᱛᱟᱦᱮᱸᱫ, ᱪᱮᱫ ᱞᱮᱠᱟ ᱨᱮ ᱱᱚᱝᱠᱟ ᱦᱩᱭᱱᱟ? ᱦᱳᱭ, ᱮᱱᱟ ᱞᱟᱹᱭ ᱦᱚᱫ ᱢᱮᱥᱮ, ᱪᱮᱫᱟᱜ ᱵᱟᱢ ᱞᱟᱹᱭᱮᱜᱼᱟ ᱦᱮᱱᱟ? ᱵᱟᱢ ᱞᱟᱹᱭ ᱫᱟᱲᱮᱭᱟᱜ ᱠᱟᱱᱟ ᱵᱟ? ᱚᱲᱟᱜ ᱨᱮ ᱛᱟᱦᱮᱸ ᱛᱟᱦᱮᱸ ᱛᱩᱞᱩᱡ ᱛᱮ ᱛᱤᱱ ᱠᱚᱨᱮ ᱪᱚ ᱦᱮᱨᱮᱞ ᱢᱟᱭ ᱦᱚᱦᱚ ᱟᱠᱟᱫ ᱠᱚᱛᱮ ᱰᱷᱩᱠᱟᱹ ᱦᱚᱪᱚ ᱟᱠᱟᱫ ᱠᱚᱛᱮ ᱱᱚᱝᱠᱟ ᱨᱟᱹᱜᱤ ᱜᱤᱧ ᱵᱩᱡᱷᱟᱹᱣ ᱪᱟᱵᱟ ᱦᱮᱸ ᱵᱩᱰᱷᱤ, ᱞᱟᱹᱭ ᱦᱚᱪᱚᱭ ᱢᱮ᱾ ᱚᱲᱟᱜ ᱨᱮᱢᱟ ᱟᱹᱵᱤᱱ ᱜᱮᱵᱤᱱ ᱛᱟᱦᱮᱱ ᱠᱟᱱᱟ ᱟᱨ ᱱᱚᱰᱮ ᱢᱟ ᱚᱠᱚᱭ ᱠᱚᱲᱟ ᱦᱚᱸ ᱵᱟᱠᱚ ᱦᱤᱡᱩᱜ ᱠᱟᱱᱟ᱾ ᱪᱮᱫ ᱞᱮᱠᱟ ᱨᱮ ᱱᱚᱝᱠᱟᱭᱮᱱᱟ? ᱞᱟᱹᱭ ᱟᱢ ᱥᱮ ᱵᱟᱝ? ᱦᱟᱱᱟ ᱯᱮᱴᱮᱨ ᱜᱚᱡ ᱢᱮᱭᱟ ᱱᱟᱦᱟᱜ ᱱᱚᱰᱮ᱾ ᱞᱟᱹᱭ ᱤᱧ ᱦᱳᱭ᱾ ᱪᱮᱫ ᱞᱟᱹᱭ ᱢᱮ? ᱩᱱᱤ ᱡᱮ ᱩᱱ ᱦᱤᱞᱳᱜ ᱜᱟᱛᱮ ᱠᱩᱲᱤ ᱦᱮᱡ ᱞᱮᱱ ᱛᱟᱦᱮᱸᱫ ᱫᱚ, ᱩᱱᱤ ᱫᱚ ᱠᱩᱲᱤ ᱫᱚ ᱵᱟᱝ ᱠᱟᱱ ᱛᱟᱦᱮᱸᱫ, ᱩᱱᱤ ᱫᱚ ᱤᱧᱤᱡ ᱫᱩᱞᱟᱹᱲ ᱜᱟᱛᱮ ᱠᱟᱱ ᱛᱟᱦᱮᱸᱫ ᱟᱭ᱾ ᱮ ᱱᱟ, ᱮ ᱱᱟ, ᱚᱱᱟ ᱛᱮᱜᱮ ᱩᱱᱟᱹᱜ ᱩᱥᱩᱞ ᱵᱚᱱ ᱧᱮᱞᱮ ᱠᱟᱱᱟ᱾ ᱪᱷᱤ, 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 ᱪᱷᱤ᱾ ᱮ ᱵᱩᱰᱷᱤ, ᱤᱧ ᱞᱟᱹᱭᱟᱢ ᱠᱟᱱ ᱜᱮ ᱛᱟᱦᱮᱸᱫ ᱥᱮ, ᱤᱧ ᱞᱟᱹᱭᱟᱢ ᱠᱟᱱ ᱛᱟᱦᱮᱸᱫ ᱥᱮ, ᱩᱱᱤ ᱫᱚ ᱫᱩᱥᱤᱞᱤᱭᱟᱹ ᱞᱮᱠᱟ ᱧᱮᱞᱮ ᱠᱟᱱ ᱛᱟᱦᱮᱸᱫ᱾ ᱟᱢ ᱦᱚᱸ ᱪᱮᱫ ᱞᱮᱠᱟ ᱨᱮ ᱛᱟᱨ ᱵᱟᱢ ᱴᱷᱤᱠᱟᱹ ᱫᱟᱲᱮᱭᱟᱜ ᱠᱟᱱᱟ? ᱮ, ᱴᱩᱴᱩᱨᱤ ᱯᱚᱴᱚᱢ ᱟᱠᱟᱱ ᱫᱚ᱾ ᱴᱩᱴᱩᱨᱤ ᱯᱚᱴᱚᱢ ᱟᱠᱟᱱ ᱫᱚ᱾ ᱢᱤᱫᱴᱮᱡ ᱠᱩᱲᱤ ᱦᱚᱯᱚᱱ ᱠᱩᱲᱤ ᱵᱟᱭ ᱪᱤᱱᱦᱟᱹᱣ ᱫᱟᱲᱮᱭᱟᱭᱟ᱾ ᱚᱱᱟ ᱢᱟᱧ ᱞᱟᱹᱭ, ᱪᱤᱱᱦᱟᱹᱣ, ᱟᱫᱚ ᱤᱧ ᱫᱚ ᱵᱟᱹᱧ ᱩᱭᱩᱝ ᱠᱟᱫᱮ ᱫᱚ᱾ ᱵᱟᱹᱧ ᱩᱭᱩᱝ ᱠᱟᱫᱮ ᱫᱚ᱾ ᱟᱨᱦᱚᱸ ᱚᱠᱟ ᱞᱮᱠᱟᱢ ᱦᱚᱦᱚ ᱤᱫᱤ ᱜᱚᱫ ᱟᱠᱟᱫᱮᱭᱟ ᱵᱟ? ᱟᱫᱚ ᱠᱩᱲᱤ ᱞᱮᱠᱟ ᱜᱮ ᱧᱮᱞ ᱠᱮᱫᱟ᱾ ᱟᱫᱚ ᱵᱟᱝ, ᱱᱩᱭ ᱞᱩᱛᱩᱨ ᱠᱚᱞᱟᱝ ᱵᱮᱴᱟᱨ ᱵᱩᱡᱷᱟᱹᱣ ᱜᱚᱫ ᱛᱟᱵᱮᱱᱟ, ᱰᱟᱹᱜᱽᱨᱤ ᱥᱟᱹᱲᱤ ᱫᱚ᱾ ᱩᱱᱤ ᱦᱮᱨᱮᱞ ᱮ ᱵᱟᱸᱫᱮ ᱪᱚ ᱦᱮᱡ ᱦᱚᱪᱚ ᱟᱠᱟᱫ ᱠᱚᱛᱮ᱾ ᱦᱮᱡ ᱦᱚᱪᱚ ᱟᱠᱟᱫ ᱠᱚᱣᱟ᱾ ᱟᱫᱚ ᱤᱭᱟᱹᱜ ᱠᱟᱱᱟ ᱵᱟ? ᱢᱟᱥᱮ, ᱱᱤᱛᱚᱜ ᱡᱩᱫᱤ ᱟᱹᱛᱩ ᱴᱚᱞᱟ ᱯᱟᱲᱟ ᱦᱚᱲ ᱠᱚ ᱵᱟᱰᱟᱭ ᱞᱮᱠᱷᱟᱱ ᱫᱚ ᱪᱮᱫ ᱠᱚ ᱢᱮᱛᱟ ᱞᱤᱧᱟ? ᱮᱱᱟ ᱚᱲᱟᱜ ᱨᱮᱵᱤᱱ ᱵᱟᱸᱫᱮ ᱠᱟᱫᱮ ᱛᱟᱹᱵᱤᱱ ᱫᱚ, ᱦᱚᱯᱚᱱ ᱮᱨᱟ, ᱟᱨᱚ ᱵᱤᱱ ᱱᱚᱝᱠᱟ ᱵᱤᱱ ᱠᱷᱟᱨᱟᱯ ᱵᱤᱱ ᱠᱟᱹᱢᱤ ᱦᱚᱪᱚ ᱟᱠᱟᱫᱮ ᱵᱟ? ᱤᱧ ᱫᱩᱧ ᱢᱮᱱᱮᱫ ᱛᱟᱦᱮᱸᱱ, ᱞᱩᱢᱟᱹᱝ ᱥᱟᱹᱲᱤ ᱵᱟᱠᱥᱚ ᱵᱷᱤᱛᱤᱨ ᱨᱮ ᱞᱟᱹᱴᱩᱢ ᱠᱟᱛᱮᱧ ᱫᱚᱦᱚ ᱟᱠᱟᱫᱼᱟ᱾ ᱚᱠᱚᱭ ᱵᱟᱰᱟᱭ ᱞᱮᱫ ᱛᱟᱦᱮᱸᱫ ᱡᱮ ᱵᱟᱭ ᱥᱟᱹᱲᱤ ᱨᱮ ᱞᱟᱴᱷᱟ ᱢᱮᱱᱛᱮ ᱥᱟᱜᱟᱫ?